চল, দেরি হচ্ছে তো, লবণ লবণ চলো। চল, চল, চল। ᱛᱮᱦᱮᱧ ᱫᱚ ᱱᱩᱭ ᱫᱚ ᱪᱤᱠᱟᱹᱜ ᱠᱟᱱᱟᱭ ᱯᱟᱞᱟ? ᱵᱟᱭ ᱪᱟᱞᱟᱜ ᱠᱟᱱ᱾ ᱴᱷᱤᱠ ᱜᱮᱭᱟ, ᱵᱩᱡᱷᱟᱹᱣ ᱠᱟᱹᱫᱟᱹᱧ ᱪᱮᱫᱟᱜ ᱵᱟᱢ ᱪᱟᱞᱟᱜ ᱠᱟᱱᱟ, ᱦᱳᱭ ᱥᱮ? ᱴᱷᱤᱠ ᱜᱮᱭᱟ, ᱤᱧᱤᱧ ᱞᱟᱦᱟᱜ ᱠᱟᱱ ᱛᱟᱞᱟᱝ, ᱦᱳᱭ᱾ ᱟᱨ ᱪᱚ, ᱞᱚᱜᱚᱱ ᱞᱟᱝ ᱪᱟᱞᱟᱣ ᱜᱚᱫᱚᱜ, ᱦᱳᱭ ᱥᱮ? ᱟᱨ ᱩᱥᱟᱹᱨᱟ ᱪᱟᱞᱟᱣ ᱜᱚᱫᱚᱜ, ᱫᱮᱞᱟ᱾ ᱦᱳᱭ, ᱪᱚ, ᱪᱟᱞᱟᱜ᱾ ᱪᱮᱫ? ᱪᱮᱬᱮᱢ ᱨᱟᱜ ᱫᱟ ᱭᱳ? ᱪᱮᱫ ᱡᱟᱦᱟᱱᱟᱜ ᱮᱢ ᱡᱚᱢᱟ? ᱟᱨ ᱵᱟᱝ, ᱵᱟᱝ, ᱛᱷᱚᱲᱟ, ᱛᱷᱚᱲᱟ, ᱛᱷᱚᱲᱟ᱾ ᱚᱱᱟ ᱯᱚᱠᱮᱴ ᱨᱮ ᱠᱮᱰᱵᱮᱨᱤ ᱢᱮᱱᱟᱜᱼᱟ, ᱤᱧ ᱮᱢᱟᱢ ᱠᱟᱱᱟ, ᱚᱱᱟ ᱡᱚᱢ ᱛᱟᱞᱟᱝ ᱢᱮ᱾ ᱞᱚᱜᱚᱱ ᱢᱟᱪᱷᱟ ᱥᱠᱩᱞ ᱞᱟᱝ ᱪᱟᱞᱟᱣ ᱜᱚᱫᱚᱜ, ᱦᱳᱭ ᱥᱮ? ᱚᱱᱟ ᱥᱟᱵ ᱛᱟᱞᱟᱝ ᱢᱮ, ᱚᱱᱟ ᱥᱟᱵ ᱛᱟᱞᱟᱝ ᱢᱮ᱾ ᱪᱮᱫ? ᱵᱟᱢ ᱥᱟᱵᱟ? ᱴᱷᱤᱠ ᱜᱮᱭᱟ᱾ ᱪᱮᱫ ᱟᱢ ᱜᱚᱜᱚ ᱮᱜᱮᱨ ᱠᱟᱱ ᱢᱮᱭᱟ? ᱦᱟᱯᱮ ᱦᱟᱸᱜ, ᱤᱧ ᱦᱚᱧ ᱮᱜᱮᱨ ᱟᱠᱟᱫ ᱫᱚ, ᱵᱩᱡᱷᱟᱹᱣ? ᱵᱚᱰᱚ ᱛᱚ ᱵᱤᱴᱤ ᱮᱜᱮᱨ ᱟᱠᱟᱫᱮᱭᱟ, ᱵᱚᱰᱚ ᱮᱜᱮᱨ ᱟᱠᱟᱫᱮᱭᱟ᱾ ᱟᱨ ᱦᱟᱱᱟ ᱠᱚᱭᱚᱜ ᱢᱮ, ᱦᱟᱱᱟ ᱫᱚᱠᱟᱱ ᱨᱮ ᱡᱟᱦᱟᱱᱟᱜ ᱮᱢ ᱡᱚᱢᱟ, ᱚᱱᱟ ᱨᱮᱱᱟᱜ ᱜᱤᱧ ᱦᱟᱛᱟᱣ ᱟᱢᱟ, ᱦᱳᱭ ᱥᱮ? ᱦᱮᱸ? ᱵᱟᱢ ᱦᱟᱛᱟᱣᱟ? ᱴᱷᱤᱠ ᱜᱮᱭᱟ, ᱵᱟᱝᱠᱷᱟᱱ ᱵᱟᱝ ᱜᱮ, ᱟᱞᱚᱢ ᱦᱟᱛᱟᱣᱟ, ᱴᱷᱤᱠ ᱟᱪᱷᱮ? ᱪᱚᱞ, ᱞᱚᱜᱚᱱ ᱞᱟᱝ ᱪᱟᱞᱟᱣ ᱜᱚᱫᱚᱜ, ᱟᱨ ᱥᱟᱱᱟᱢ ᱢᱟᱫᱟᱨ ᱥᱤᱥᱴᱟᱨ ᱠᱚ ᱪᱟᱞᱟᱣ ᱮᱱᱟ, ᱵᱟᱝᱠᱷᱟᱱ ᱢᱮᱢ ᱠᱚ ᱮᱜᱮᱨ ᱞᱟᱝᱟ ᱦᱟᱸᱜ᱾ ᱪᱚᱞ, ᱪᱮᱫᱟᱜ ᱵᱟᱢ ᱪᱟᱞᱟᱣᱟ ᱵᱤᱴᱤ? ᱪᱟᱞᱟᱜ ᱠᱚ᱾ ᱟᱹᱲᱤᱥᱚᱜᱼᱟ, ᱪᱚᱞ, ᱞᱚᱜᱚᱱ ᱞᱟᱝ ᱪᱟᱞᱟᱣ ᱜᱚᱫᱚᱜ, ᱪᱚᱞ, ᱪᱟᱞᱟᱣ ᱜᱚᱫᱚᱜ᱾ ᱚᱱᱟ ᱛᱮᱠᱚ ᱞᱟᱹᱭᱟ, ᱱᱮᱛᱟ ᱠᱚᱫᱚ ᱥᱚᱢᱟᱡᱽ ᱵᱤᱨᱳᱫᱷᱤ᱾ ᱡᱟᱦᱟᱸᱭ ᱫᱚ ᱱᱮᱛᱟ ᱦᱩᱭ ᱠᱟᱛᱮ ᱥᱚᱢᱟᱡᱽ ᱨᱮᱱᱟᱜ ᱠᱟᱛᱷᱟ ᱛᱤᱥ ᱦᱚᱸ ᱵᱟᱭ ᱨᱚᱲᱟ᱾ ᱦᱮᱸ, ᱦᱮᱸ, ᱴᱷᱤᱠ, ᱮᱠᱫᱚᱢ ᱥᱟᱹᱨᱤᱭᱟᱜ ᱠᱟᱛᱷᱟᱢ ᱞᱟᱹᱭᱟ᱾ ᱟᱪᱪᱷᱟ, ᱟᱪᱪᱷᱟ, ᱴᱷᱤᱠ ᱜᱮᱭᱟ, ᱛᱟᱦᱞᱮ ᱯᱚᱨᱮ ᱛᱮᱞᱟᱝ ᱜᱟᱞᱢᱟᱨᱟᱣᱟ, ᱦᱳᱭ? ᱦᱮᱸ, ᱦᱮᱸ, ᱢᱟ, ᱟᱪᱪᱷᱟ, ᱴᱷᱤᱠ ᱜᱮᱭᱟ᱾ ᱟᱨᱮ ᱥᱚᱨᱮᱱ ᱵᱚᱠᱚᱧ, ᱪᱮᱫ ᱵᱮᱯᱟᱨ? ᱵᱤᱴᱤ ᱟᱛᱮ ᱱᱚᱣᱟ ᱪᱚᱠ ᱨᱮ ᱪᱮᱫ ᱜᱟᱹᱰᱤ ᱯᱮ ᱛᱟᱸᱜᱤ ᱠᱟᱫᱟ? ᱵᱟᱝᱟ ᱢᱟᱥᱴᱟᱨ ᱫᱟ, ᱜᱟᱹᱰᱤ ᱠᱚᱫᱚ ᱵᱟᱝᱜᱮ᱾ ᱱᱚᱰᱮᱱᱟᱜ ᱚᱱᱟ ᱤᱝᱞᱤᱥ ᱢᱤᱰᱤᱭᱟᱢ ᱥᱠᱩᱞ ᱨᱮ ᱵᱤᱴᱤᱧ ᱵᱷᱩᱨᱛᱤ ᱠᱟᱫᱮᱭᱟ, ᱟᱫᱚ ᱚᱸᱰᱮ ᱜᱮᱞᱤᱧ ᱪᱟᱞᱟᱜ ᱠᱟᱱᱟ᱾ ᱵᱟᱦ, ᱵᱷᱟᱜᱮ ᱛᱚ᱾ ᱵᱤᱴᱤ ᱤᱝᱞᱤᱥ ᱛᱮ ᱯᱟᱲᱦᱟᱜᱼᱟᱭ, ᱤᱝᱞᱤᱥ ᱛᱮ ᱨᱚᱲᱟᱭ, ᱵᱤᱫᱮᱥ ᱨᱮᱭ ᱪᱟᱹᱠᱨᱤᱭᱟ, ᱚᱲᱟᱜ ᱫᱩᱣᱟᱹᱨ, ᱟᱭᱳ ᱵᱟᱵᱟ, ᱵᱚᱸᱜᱟ ᱵᱩᱨᱩ ᱡᱚᱛᱚ᱾ ᱢᱟᱥᱴᱟᱨ ᱫᱟ, ᱛᱟᱦᱮᱸ ᱪᱚ ᱥᱮ ᱛᱟᱦᱮᱸ ᱪᱚ᱾ ᱵᱤᱴᱤ ᱱᱤᱛᱚᱜ ᱥᱠᱩᱞ ᱛᱮ ᱪᱟᱞᱟᱜ ᱜᱮ ᱵᱟᱭ ᱨᱮᱵᱮᱱ ᱠᱟᱱ ᱫᱚ, ᱛᱟᱨᱯᱚᱨᱮ ᱦᱟᱸᱜ ᱵᱤᱫᱮᱥ ᱨᱮ ᱯᱟᱲᱦᱟᱜᱼᱟ᱾ ᱥᱠᱩᱞ ᱛᱮ ᱪᱟᱞᱟᱜ ᱵᱟᱭ ᱨᱮᱵᱮᱱ ᱠᱟᱱᱟ? ᱵᱟᱝ ᱥᱮ, ᱵᱟᱝ ᱜᱮ ᱨᱮᱵᱮᱱ ᱠᱟᱱᱟ᱾ ᱪᱮᱫᱟᱜ ᱵᱟᱭ ᱪᱟᱞᱟᱜᱼᱟ? ᱵᱤᱴᱤ ᱴᱷᱤᱠ ᱜᱮ ᱪᱟᱞᱟᱜᱼᱟ᱾ ᱟᱞᱚᱢ ᱨᱟᱜᱟ, ᱟᱞᱚᱢ ᱨᱟᱜᱟ ᱵᱤᱴᱤ, ᱟᱞᱚᱢ ᱨᱟᱜᱟ, ᱛᱷᱤᱨᱚᱜ ᱢᱮ᱾ ᱦᱮᱸ ᱵᱤᱴᱤ, ᱪᱮᱫᱟᱜ ᱥᱠᱩᱞ ᱵᱟᱢ ᱪᱟᱞᱟᱜ ᱠᱟᱱᱟ, ᱤᱧ ᱞᱟᱹᱭ ᱢᱮᱥᱮ᱾ ᱟᱝᱠᱮᱞ᱾ ᱟᱝᱠᱮᱞ ᱫᱚ ᱵᱟᱝ, ᱞᱟᱹᱭ ᱢᱮ ᱢᱟᱨᱟᱝᱵᱟ᱾ ᱧᱮᱞ ᱮᱫᱟᱢ ᱥᱚᱨᱮᱱ ᱵᱚᱠᱚᱧ? ᱢᱟᱨᱥᱟᱞᱫᱟ᱾ ᱵᱤᱴᱤ ᱱᱤᱛ ᱠᱷᱚᱱ ᱜᱮ ᱥᱟᱹᱜᱟᱹᱭ ᱨᱚᱲᱮ ᱦᱤᱲᱤᱧ ᱮᱫᱟ᱾ ᱟᱨ ᱫᱤᱱ ᱫᱚ ᱛᱟᱦᱞᱮ᱾ ᱢᱟᱨᱟᱝᱵᱟ, ᱥᱠᱩᱞ ᱨᱮ ᱪᱮᱫ ᱠᱚᱪᱚ ᱠᱚ ᱯᱟᱲᱦᱟᱣ ᱞᱮᱭᱟ, ᱫᱤᱫᱤᱢᱩᱱᱤ ᱪᱮᱫ ᱠᱚᱪᱚ ᱠᱚ ᱨᱚᱲᱟ, ᱤᱧ ᱫᱚ ᱪᱮᱫ ᱦᱚᱸ ᱵᱟᱹᱧ ᱵᱩᱡᱽ ᱫᱟᱲᱮᱭᱟᱜᱼᱟ᱾ ᱳ, ᱟᱪᱪᱷᱟ, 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 ᱟᱪᱪᱷᱟ᱾ ᱱᱤᱛ ᱟᱹᱱᱤᱡ ᱟᱥᱚᱞ ᱨᱳᱜᱽ ᱫᱚᱧ ᱧᱟᱢ᱾ ᱧᱮᱞ ᱢᱮ ᱥᱚᱨᱮᱱ ᱵᱚᱠᱚᱧ᱾ ᱢᱟᱨᱥᱟᱞᱫᱟ᱾ ᱚᱞᱚᱜ ᱯᱟᱲᱦᱟᱜ ᱫᱚ ᱡᱳᱨ ᱡᱚᱵᱚᱨᱫᱚᱥᱛᱤ ᱨᱮᱱᱟᱜ ᱡᱤᱱᱤᱥ ᱫᱚ ᱵᱟᱝ ᱠᱟᱱᱟ᱾ ᱟᱪᱪᱷᱟ᱾ ᱜᱤᱫᱽᱨᱟᱹ ᱪᱮᱛᱟᱱ ᱟᱹᱛᱷᱟᱹᱲᱤ ᱢᱟᱱᱚᱥᱤᱠ ᱵᱳᱡᱷᱟ ᱵᱚᱱ ᱞᱟᱫᱮᱭᱮᱫ ᱠᱷᱟᱹᱛᱤᱨ ᱜᱤᱫᱽᱨᱟᱹ ᱠᱚ ᱟᱫᱷᱟ ᱫᱤᱱ ᱨᱮᱠᱚ ᱰᱟᱢᱟᱰᱳᱞᱚᱜ ᱠᱟᱱᱟ᱾ ᱚᱱᱟᱛᱤᱧ ᱢᱮᱱᱫᱟ, ᱚᱠᱚᱭ ᱜᱤᱫᱽᱨᱟᱹ ᱚᱠᱟᱴᱟᱜ ᱮ ᱠᱩᱥᱤᱭᱟᱜ ᱠᱟᱱᱟᱭ, ᱩᱱᱤ ᱫᱚ ᱚᱱᱟᱴᱟᱜ ᱮᱠᱟᱰᱮᱢᱤ ᱨᱮ ᱰᱟᱨᱦᱟᱣ ᱜᱮ ᱵᱮᱥᱟ᱾ ᱟᱪᱪᱷᱟ᱾ ᱪᱟᱦᱮ ᱚᱞᱚᱜ ᱯᱟᱲᱦᱟᱣ ᱦᱩᱭᱩᱜ, ᱮᱱᱮᱡ ᱥᱮᱨᱮᱧ ᱦᱩᱭᱩᱜ, ᱟᱨ ᱠᱷᱮᱞᱳᱰ ᱦᱩᱭᱩᱜ, ᱡᱷᱚᱛᱚ ᱛᱮᱜᱮ ᱠᱚ ᱛᱩᱝᱠᱤᱲᱤ ᱫᱟᱲᱮᱭᱟᱜᱼᱟ᱾ ᱛᱚᱵᱮ, ᱦᱮᱸ, ᱚᱠᱛᱚ ᱨᱮ ᱡᱚᱛᱷᱟᱛ ᱩᱫᱩᱜ ᱥᱤᱠᱷᱟᱹᱣ ᱫᱚ ᱞᱟᱹᱠᱛᱤᱭᱟ᱾ ᱢᱟᱨᱥᱟᱞ ᱫᱟ, ᱤᱧ ᱛᱚ ᱵᱤᱴᱤ ᱞᱟᱹᱜᱤᱫ ᱟᱹᱰᱤ ᱵᱷᱟᱹᱵᱤᱛ ᱨᱤᱧ ᱯᱟᱲᱟᱣ ᱮᱱᱟ᱾ ᱪᱮᱫᱟᱜ ᱥᱮ ᱪᱟᱹᱠᱨᱤᱭᱟᱱ ᱦᱚᱲ ᱦᱩᱭ ᱠᱟᱛᱮ ᱡᱩᱫᱤ ᱵᱤᱴᱤ ᱴᱷᱤᱠ ᱥᱟᱺᱦᱤᱡ ᱵᱟᱹᱧ ᱚᱞ ᱯᱟᱲᱦᱟᱣ ᱦᱚᱪᱚ ᱫᱟᱲᱮᱭᱟᱭᱟ, ᱟᱨ ᱱᱩᱠᱩ ᱢᱚᱬᱮ ᱦᱚᱲ ᱪᱮᱫ ᱠᱚ ᱢᱮᱱᱟ ᱫᱟᱫᱟ? ᱵᱚᱠᱚᱧ, ᱩᱱᱟᱹᱜ ᱵᱷᱟᱹᱵᱤᱛ ᱨᱮᱱᱟᱜ ᱫᱚ ᱪᱮᱫ ᱦᱚᱸ ᱵᱟᱹᱱᱩᱜ ᱟᱠᱟᱫᱟ᱾ ᱧᱮᱞ ᱢᱮ ᱵᱚᱠᱚᱧ᱾ ᱦᱳᱭ᱾ ᱡᱟᱦᱟᱸᱭ ᱜᱤᱫᱽᱨᱟᱹ ᱡᱟᱱᱟᱢ ᱯᱟᱹᱨᱥᱤ ᱛᱮ ᱚᱞᱚᱜ ᱯᱟᱲᱦᱟᱣ ᱵᱤᱫᱽᱫᱟᱹ ᱵᱩᱫᱽᱫᱷᱤ ᱟᱨᱡᱟᱣᱟ, ᱟᱪᱪᱷᱟ, ᱩᱱᱤ ᱫᱚ ᱟᱹᱰᱤ ᱢᱟᱹᱱ ᱥᱟᱞᱟᱜ ᱥᱚᱢᱟᱡᱽ ᱨᱮᱱ ᱟᱨ ᱢᱚᱬᱮ ᱦᱚᱲ ᱠᱚ ᱥᱟᱶᱛᱮ ᱫᱩᱲᱩᱵ ᱛᱤᱸᱜᱩ ᱫᱟᱲᱮᱭᱟᱜᱼᱟ᱾ ᱟᱨ ᱮᱴᱟᱜ ᱯᱟᱹᱨᱥᱤ ᱛᱮ ᱚᱞᱚᱜ ᱯᱟᱲᱦᱟᱣ ᱥᱮᱬᱟ ᱞᱮᱠᱷᱟᱱ, ᱟᱪᱪᱷᱟ, ᱟᱯᱱᱟᱨᱟᱜ ᱫᱚ ᱡᱚᱛᱚᱣᱟᱜ ᱦᱤᱲᱤᱧᱟ᱾ ᱛᱟᱨ ᱢᱟᱱᱮ ᱟᱢ ᱫᱚ ᱪᱮᱫ ᱮᱢ ᱞᱟᱹᱭ ᱞᱟᱹᱜᱤᱫᱚᱜ ᱠᱟᱱᱟ, ᱢᱟᱨᱥᱟᱞ ᱫᱟ? ᱢᱮᱱ ᱫᱚ ᱵᱚᱠᱚᱧ, ᱮᱴᱟᱜ ᱯᱟᱹᱨᱥᱤ ᱛᱮ ᱥᱤᱠᱷᱱᱟᱹᱛ ᱞᱮᱱᱠᱷᱟᱱ ᱚᱱᱟ ᱨᱮᱱᱟᱜ ᱞᱟᱭ, ᱞᱟᱠᱪᱟᱨ, ᱫᱷᱚᱨᱚᱢ, ᱠᱚᱨᱚᱢ ᱡᱚᱛᱚᱣᱟᱜ ᱥᱮᱬᱟᱜᱼᱟ᱾ ᱟᱪᱪᱷᱟ᱾ ᱢᱮᱱᱠᱷᱟᱱ ᱱᱤᱡᱮᱨᱟᱜ ᱫᱚ ᱵᱟᱝ᱾ ᱱᱤᱛ ᱧᱮᱞ ᱢᱮ, ᱱᱟᱦᱟᱜ ᱨᱮᱱ ᱠᱚᱲᱟ ᱠᱩᱲᱤ ᱠᱚ ᱨᱩ, ᱮᱱᱮᱡ, ᱥᱮᱨᱮᱧ, ᱵᱚᱸᱜᱟ ᱵᱩᱨᱩ ᱠᱚᱨᱮ ᱵᱟᱝ ᱠᱚ ᱥᱩᱨᱩᱜ ᱠᱟᱱᱟ᱾ ᱵᱟᱝ ᱠᱚ ᱵᱟᱲᱟᱭᱟ ᱪᱷᱩᱛ ᱪᱷᱟᱹᱴᱭᱟᱹᱨ, ᱵᱟᱯᱞᱟ, ᱵᱷᱟᱸᱰᱟᱱ ᱠᱚᱨᱮᱱᱟᱜ ᱠᱟᱹᱢᱤ᱾ ᱢᱟᱨᱥᱟᱞ ᱫᱟ᱾ ᱦᱳᱭ ᱵᱚᱠᱚᱧ, ᱟᱨᱦᱚᱸ ᱧᱮᱞ ᱠᱚᱢ, ᱱᱟᱦᱟᱜ ᱨᱮᱱ ᱦᱟᱹᱞᱤ ᱡᱩᱣᱟᱹᱱ ᱠᱚᱲᱟ ᱠᱩᱲᱤ ᱠᱚ ᱥᱮᱨᱣᱟ ᱨᱮᱱᱟᱜ ᱮᱱᱮᱡ ᱥᱮᱨᱮᱧ ᱵᱟᱹᱜᱤ ᱠᱟᱛᱮ ᱯᱟᱛᱟ ᱪᱷᱟᱛᱟ ᱚᱨᱠᱮᱥᱴᱨᱟ ᱨᱮᱱᱟᱜ ᱥᱮᱨᱮᱧ ᱥᱟᱶᱛᱮ ᱛᱟᱞ ᱢᱤᱞᱟᱹᱣ ᱠᱟᱛᱮ ᱟᱹᱰᱤ ᱵᱟᱹᱲᱤᱡ ᱜᱮᱠᱚ ᱮᱱᱮᱡ ᱠᱟᱱᱟ᱾ ᱟᱨᱦᱚᱸ ᱚᱱᱟ ᱮᱱᱮᱡ ᱠᱚᱜᱮ ᱢᱳᱵᱟᱭᱤᱞ ᱛᱮ ᱵᱷᱤᱰᱤᱭᱳ ᱠᱟᱛᱮ ᱥᱚᱢᱟᱡᱽ ᱛᱟᱞᱟ ᱨᱮᱠᱚ ᱯᱟᱥᱱᱟᱣᱮᱫ ᱠᱟᱱᱟ᱾ ᱚᱱᱟ ᱫᱚ ᱥᱟᱹᱨᱤ ᱠᱟᱛᱷᱟ ᱜᱮᱢ ᱢᱮᱱ ᱠᱟᱫᱟ᱾ ᱡᱩᱣᱟᱹᱱ ᱠᱚᱲᱟ ᱠᱩᱲᱤ ᱠᱚ ᱥᱤᱠᱷᱱᱟᱹᱛ ᱰᱟᱦᱟᱨ ᱵᱟᱹᱜᱤ ᱠᱟᱛᱮ ᱵᱟᱹᱲᱤᱡ ᱰᱟᱦᱟᱨ ᱛᱮᱠᱚ ᱰᱟᱨᱦᱟᱜ ᱠᱟᱱᱟ᱾ ᱟᱪᱪᱷᱟ᱾ ᱵᱚᱠᱚᱧ, ᱟᱢᱮᱢ ᱞᱟᱹᱭ ᱠᱮᱭᱟ ᱱᱚᱣᱟ ᱨᱮᱱ ᱫᱟᱭᱤ ᱫᱚ ᱚᱠᱚᱭ? ᱱᱩᱠᱩ ᱜᱤᱫᱽᱨᱟᱹ ᱥᱮ ᱜᱤᱫᱽᱨᱟᱹ ᱨᱮᱱ ᱟᱭᱳ ᱵᱟᱵᱟ ᱠᱚ? ᱢᱟᱨᱥᱟᱞ ᱫᱟ᱾ ᱟᱨᱦᱚᱸ ᱫᱩᱠ ᱨᱮᱱᱟᱜ ᱠᱟᱛᱷᱟ ᱪᱮᱫ ᱵᱟᱲᱟᱭᱟᱢ ᱵᱚᱠᱚᱧ? ᱪᱮᱫ ᱠᱟᱛᱷᱟ ᱫᱟᱫᱟ? ᱫᱩᱠ ᱫᱚ ᱱᱚᱣᱟ, ᱟᱹᱰᱤ ᱟᱭᱢᱟ ᱜᱤᱫᱽᱨᱟᱹ ᱨᱮᱱ ᱟᱭᱳ ᱵᱟᱵᱟ ᱠᱚ ᱟᱹᱰᱤ ᱥᱤᱠᱷᱱᱟᱹᱛᱟᱱ ᱦᱚᱲ ᱠᱟᱱᱟ ᱠᱚ, ᱪᱟᱹᱠᱨᱤ ᱦᱚᱸᱠᱚ ᱪᱟᱹᱠᱨᱤ ᱠᱟᱱᱟ, ᱢᱮᱱᱠᱷᱟᱱ ᱜᱩᱨᱩ ᱜᱚᱢᱠᱮᱭᱟᱜ ᱛᱮᱭᱟᱨ ᱥᱟᱱᱛᱟᱲ ᱪᱤᱠᱤ, ᱚᱞ ᱪᱤᱠᱤ ᱱᱤᱛ ᱦᱚᱸ ᱟᱹᱣᱨᱤ ᱠᱚ ᱩᱨᱩᱢᱟ᱾ ᱱᱚᱣᱟ ᱠᱷᱚᱱ ᱫᱩᱠ ᱥᱮ ᱞᱟᱡᱟᱣ ᱨᱮᱱᱟᱜ ᱪᱮᱫ ᱛᱟᱦᱮᱸ ᱫᱟᱲᱮᱭᱟᱜᱼᱟ ᱵᱚᱠᱚᱧ? ᱢᱟᱨᱥᱟᱞ ᱫᱟ, ᱤᱠᱟᱹ ᱠᱟᱹᱧ ᱢᱮ ᱢᱟᱨᱥᱟᱞ ᱫᱟ᱾ ᱤᱧ ᱦᱚᱸ ᱱᱚᱣᱟ ᱠᱚᱫᱚ ᱵᱟᱹᱧ ᱜᱩᱱᱤ ᱵᱷᱟᱹᱵᱤ ᱠᱟᱜ ᱜᱮᱭᱟ ᱫᱟ᱾ ᱱᱚᱣᱟ ᱦᱚᱸ ᱤᱧᱟᱹᱜ ᱜᱮ ᱠᱟᱱ ᱜᱮᱭᱟ ᱫᱟ᱾ ᱵᱟᱝᱟ ᱵᱚᱠᱚᱧ, ᱠᱟᱹᱭ ᱫᱚ ᱵᱟᱝ᱾ ᱧᱮᱞ ᱢᱮ, ᱱᱚᱣᱟ ᱫᱚ ᱥᱤᱠᱷᱱᱟᱹᱛ ᱠᱟᱱᱟ, ᱥᱤᱠᱷᱱᱟᱹᱛ᱾ ᱱᱚᱝᱠᱟ ᱜᱮ ᱡᱩᱫᱤ ᱟᱵᱚ ᱢᱤᱫᱴᱟᱝ ᱢᱤᱫᱴᱟᱝ ᱵᱚᱱ ᱮᱸᱰᱮᱨ ᱦᱚᱴᱚ ᱠᱟᱜᱼᱟ, ᱛᱚᱵᱮ ᱠᱷᱟᱱ ᱦᱟᱯᱮᱱ ᱫᱤᱱ ᱦᱤᱞᱳᱜ ᱱᱩᱠᱩ ᱜᱤᱫᱽᱨᱟᱹ ᱟᱵᱚ ᱠᱚ ᱦᱤᱲᱤᱧ ᱮᱸᱰᱮᱞ ᱵᱚᱱᱟ᱾ ᱮᱠᱟᱞ ᱥᱟᱹᱨᱤ ᱠᱟᱛᱷᱟᱢ ᱢᱮᱱ ᱟᱠᱟᱫᱟ ᱫᱟᱫᱟ᱾ ᱡᱟᱜᱮ, ᱟᱢ ᱦᱤᱲᱤᱡ ᱮᱢ ᱵᱩᱡᱽ ᱫᱟᱲᱮᱭᱟᱜ ᱠᱟᱱᱟ, ᱚᱱᱟᱛᱮ ᱟᱢᱤᱧ ᱥᱟᱨᱦᱟᱣ ᱢᱮᱭᱟ᱾ ᱢᱟᱨᱥᱟᱞ ᱫᱟ᱾ ᱧᱮᱞ ᱢᱮ ᱵᱚᱠᱚᱧ, ᱦᱳᱭ᱾ ᱤᱧ ᱠᱟᱛᱷᱟᱧ ᱮᱢᱟᱢ ᱠᱟᱱᱟ᱾ ᱟᱪᱪᱷᱟ᱾ ᱡᱩᱫᱤ ᱟᱢ ᱥᱟᱱᱛᱟᱲᱤ ᱢᱤᱰᱤᱭᱟᱢ ᱨᱮ ᱵᱷᱚᱨᱛᱤ ᱮᱢ ᱟᱨ ᱚᱱᱟ ᱤᱝᱞᱤᱥ ᱢᱤᱰᱤᱭᱟᱢ ᱞᱮᱠᱟ ᱜᱮ ᱜᱟᱭᱤᱰ ᱮᱢ, ᱦᱮᱸ, ᱦᱳᱭ᱾ ᱦᱮᱸ, ᱦᱮᱸ᱾ ᱤᱱᱟᱹ ᱛᱟᱭᱱᱚᱢ ᱧᱮᱞᱮ ᱢᱮ ᱦᱟᱸᱜ ᱜᱤᱫᱽᱨᱟᱹ᱾ ᱢᱟᱥᱴᱟᱨ ᱫᱟ, ᱠᱟᱛᱷᱟ ᱫᱚ ᱴᱷᱤᱠ ᱜᱮᱢ ᱢᱮᱱ ᱠᱟᱫᱟ᱾ ᱢᱮᱱᱠᱷᱟᱱ ᱟᱸᱡᱚᱢ ᱠᱟᱹᱫᱟᱹᱧ ᱥᱟᱱᱛᱟᱞᱤ ᱢᱤᱰᱤᱭᱟᱢ ᱨᱮᱢᱟ ᱢᱟᱪᱮᱫ ᱵᱟᱹᱱᱩᱜ ᱠᱚ, ᱟᱨ ᱱᱚᱛᱮ ᱥᱟᱱᱛᱟᱞᱤ ᱢᱤᱰᱤᱭᱟᱢ ᱛᱮ ᱯᱟᱲᱦᱟᱣ ᱠᱟᱛᱮ ᱦᱟᱯᱮᱱ ᱫᱤᱱ ᱪᱟᱹᱠᱨᱤ ᱦᱚᱸ ᱵᱟᱹᱱᱩᱜᱼᱟ᱾ ᱛᱟᱦᱚᱞᱮ ᱠᱟᱛᱮ ᱪᱤᱠᱟᱹ ᱠᱟᱛᱮ ᱢᱤᱰᱤᱭᱟᱢ ᱫᱚ ᱪᱟᱞᱟᱜᱼᱟ ᱫᱟᱫᱟ? ᱵᱚᱠᱚᱧ, ᱟᱢᱟᱜ ᱟᱸᱡᱚᱢ ᱠᱟᱛᱷᱟ ᱩᱭᱦᱟᱹᱨ ᱴᱷᱤᱠ ᱛᱟᱢᱟ, ᱢᱮᱱᱠᱷᱟᱱ ᱵᱚᱠᱚᱧ, ᱤᱧ ᱛᱚ ᱚᱱᱟ ᱨᱮᱱ ᱯᱨᱚᱢᱟᱱ᱾ ᱢᱟᱨᱥᱟᱞ ᱫᱟ᱾ ᱤᱧ ᱵᱟᱲᱟᱭᱟᱹᱧ ᱵᱚᱠᱚᱧ, ᱮᱠᱮᱱ ᱥᱟᱱᱛᱟᱲᱤ ᱢᱤᱰᱤᱭᱟᱢ ᱫᱚ ᱵᱟᱝ, ᱡᱷᱚᱛᱚ ᱢᱤᱰᱤᱭᱟᱢ ᱨᱮᱱᱟᱜ ᱫᱚᱥᱟ ᱫᱚ ᱢᱤᱫ ᱜᱮᱭᱟ᱾ ᱟᱪᱪᱷᱟ᱾ ᱛᱚᱵᱮ ᱡᱟᱦᱟᱸ ᱢᱤᱰᱤᱭᱟᱢ ᱨᱮᱱ ᱜᱮ ᱦᱩᱭᱩᱜ, ᱵᱷᱟᱜᱮ ᱜᱤᱫᱽᱨᱟᱹ ᱫᱩᱲᱩᱵ ᱫᱚ ᱵᱟᱭ ᱛᱟᱦᱮᱱᱟ᱾ ᱵᱩᱡᱽ ᱫᱟᱢ ᱵᱚᱠᱚᱧ? ᱦᱳᱭ᱾ ᱱᱤᱛ ᱧᱮᱞ ᱠᱚᱢ, ᱮᱠᱮᱱ ᱥᱟᱱᱛᱟᱲ ᱜᱤᱫᱽᱨᱟᱹ ᱫᱚ ᱵᱟᱝ, ᱮᱴᱟᱜ ᱡᱟᱹᱛᱤ ᱨᱮᱱ ᱜᱤᱫᱽᱨᱟᱹ ᱠᱚᱦᱚᱸ ᱟᱵᱚ ᱥᱟᱱᱛᱟᱲᱤ ᱛᱮ ᱚᱞᱚᱜ ᱯᱟᱲᱦᱟᱣ ᱠᱟᱛᱮ ᱥᱟᱞᱮ ᱠᱮ ᱥᱟᱞᱮ ᱟᱹᱛᱷᱟᱹᱱ ᱜᱤᱫᱽᱨᱟᱹ ᱠᱚ ᱯᱟᱥ ᱮᱫᱟ᱾ ᱟᱹᱛᱷᱟᱹᱱ ᱜᱤᱫᱽᱨᱟᱹ ᱠᱚ ᱯᱟᱥ ᱮᱫᱟ? ᱦᱳᱭ ᱵᱚᱠᱚᱧ, ᱠᱚᱞᱮᱡᱽ ᱤᱭᱩᱱᱤᱵᱷᱟᱨᱥᱤᱴᱤ ᱠᱚᱨᱮ ᱠᱷᱚᱱ ᱰᱤᱜᱽᱨᱤ ᱠᱚ ᱦᱟᱢᱮᱴ ᱮᱫᱟ᱾ ᱰᱤᱜᱽᱨᱤ ᱦᱚᱸᱠᱚ ᱦᱟᱢᱮᱴ ᱮᱫᱟ? ᱪᱟᱹᱠᱨᱤ ᱦᱚᱸᱠᱚ ᱪᱟᱹᱠᱨᱤ ᱠᱟᱱᱟ᱾ ᱪᱟᱹᱠᱨᱤ ᱦᱚᱸᱠᱚ ᱪᱟᱹᱠᱨᱤ ᱠᱟᱱᱟ? ᱦᱳᱭ᱾ ᱵᱤᱴᱤ, ᱮ ᱵᱤᱴᱤ, ᱞᱟᱹᱭᱫᱟᱹᱧ, ᱟᱢ ᱦᱚᱸ ᱯᱟᱲᱦᱟᱣ ᱦᱩᱭᱩᱜ ᱛᱟᱢᱟ, ᱦᱳᱭ ᱥᱮ? ᱦᱮᱸ ᱭᱩ, ᱦᱚᱲ ᱛᱮᱦᱚᱸ ᱯᱟᱲᱦᱟᱜ ᱜᱟᱱᱚᱜᱼᱟ᱾ ᱮᱢᱚᱱ ᱪᱮᱫ, ᱩᱱᱠᱩ ᱫᱤᱠᱩ ᱜᱤᱫᱽᱨᱟᱹ ᱦᱚᱸᱠᱚ ᱯᱟᱲᱦᱟᱜ ᱠᱟᱱᱟ᱾ ᱟᱢᱮᱢ ᱯᱟᱲᱦᱟᱣ ᱞᱮᱱᱠᱷᱟᱱ ᱥᱮ, ᱩᱱᱠᱩ ᱡᱷᱚᱛᱚᱢ ᱯᱷᱮᱞ ᱫᱟᱲᱮᱭᱟᱠᱚᱣᱟ᱾ ᱪᱮᱫᱟᱜ ᱵᱟᱝ, ᱪᱮᱫᱟᱜ ᱵᱟᱝ? ᱧᱮᱞ ᱢᱮ ᱵᱚᱠᱚᱧ᱾ ᱦᱳᱭ, ᱢᱟᱨᱥᱟᱞ ᱫᱟ᱾ ᱵᱤᱴᱤ ᱛᱤᱱᱟᱹᱜ ᱨᱟᱹᱥᱠᱟᱹ ᱥᱟᱞᱟᱜ ᱡᱟᱱᱟᱢ ᱯᱟᱹᱨᱥᱤ ᱛᱮ ᱚᱞᱚᱜ ᱯᱟᱲᱦᱟᱣ ᱞᱟᱹᱜᱤᱫ ᱮ ᱦᱮᱸ ᱨᱮᱵᱮᱱ ᱮᱱᱟ᱾ ᱟᱪᱪᱷᱟ᱾ ᱚᱱᱟᱛᱤᱧ ᱢᱮᱛᱟᱢ ᱠᱟᱱᱟ, ᱟᱢ ᱵᱤᱴᱤ ᱤᱝᱞᱤᱥ ᱢᱤᱰᱤᱭᱟᱢ ᱨᱮ ᱯᱟᱲᱦᱟᱣ ᱞᱟᱹᱜᱤᱫ ᱡᱟᱦᱟᱸ ᱴᱟᱠᱟ ᱠᱷᱚᱨᱚᱪ ᱮᱢ ᱜᱚᱴᱟ ᱞᱮᱫᱟ ᱥᱮ, ᱦᱮᱸ᱾ ᱚᱱᱟ ᱫᱚ ᱟᱢ ᱱᱚᱰᱮ ᱠᱷᱚᱨᱚᱪ ᱢᱮ᱾ ᱤᱱᱟᱹ ᱛᱟᱭᱱᱚᱢ ᱧᱮᱞ ᱢᱮ ᱚᱠᱟᱴᱟᱜ ᱥᱚᱞᱦᱮᱭᱟ ᱟᱨ ᱱᱟᱯᱟᱭᱟ᱾ ᱛᱟᱹᱭ ᱛᱚ, ᱪᱮᱫ ᱤᱧ ᱪᱤᱠᱟᱹᱭᱟ? ᱯᱟᱪᱮ ᱚᱲᱟᱜ ᱦᱚᱲ᱾ ᱟᱪᱪᱷᱟ, ᱴᱷᱤᱠ ᱜᱮᱭᱟ ᱢᱟᱥᱴᱟᱨ ᱫᱟ, ᱛᱮᱦᱮᱧ ᱟᱢ ᱟᱹᱰᱤ ᱫᱟᱢᱟᱱ ᱫᱟᱢᱟᱱ ᱠᱟᱛᱷᱟ ᱠᱚᱢ ᱞᱟᱹᱭ ᱥᱚᱫᱚᱨ ᱠᱮᱫᱟ ᱢᱟᱨᱥᱟᱞ ᱫᱟ᱾ ᱟᱢᱟᱜ ᱠᱟᱛᱷᱟ ᱠᱚ ᱟᱸᱡᱚᱢ ᱠᱟᱛᱮ ᱵᱟᱝ ᱢᱚᱱᱮ ᱨᱮ ᱟᱹᱰᱤ ᱫᱤᱞ ᱫᱟᱲᱮᱧ ᱵᱩᱡᱷᱟᱹᱣ ᱠᱮᱫᱟ ᱢᱟᱨᱥᱟᱞ ᱫᱟ᱾ ᱛᱚ ᱴᱷᱤᱠ ᱜᱮᱭᱟ, ᱱᱤᱭᱟᱹ ᱩᱰᱩᱠ ᱨᱮᱜᱮ ᱵᱤᱴᱤ ᱫᱚ ᱚᱱᱟ ᱥᱟᱱᱛᱟᱞᱤ ᱢᱤᱰᱤᱭᱟᱢ ᱵᱤᱨᱫᱟᱹᱜᱟᱲ ᱛᱮᱧ ᱤᱫᱤᱭᱟ ᱟᱨ ᱚᱸᱰᱮ ᱜᱤᱧ ᱵᱷᱚᱨᱛᱤ ᱠᱮᱫᱟ᱾ ᱪᱚᱞᱚ ᱵᱤᱴᱤ, ᱞᱚᱜᱚᱱ ᱞᱟᱝ ᱪᱟᱞᱟᱣ ᱜᱚᱫᱚᱜ, ᱦᱳᱭ ᱥᱮ? ᱪᱚᱞᱚ, ᱪᱚᱞᱚ, ᱞᱚᱜᱚᱱ ᱞᱟᱝ ᱪᱟᱞᱟᱜ, ᱪᱚᱞᱚ᱾ ᱪᱚᱞᱚ᱾ ᱡᱟᱱᱟᱢ ᱯᱟᱹᱨᱥᱤ ᱡᱟᱱᱟᱢ ᱟᱲᱟᱝ, ᱟᱸᱡᱚᱢ ᱦᱤᱡᱩᱜ ᱴᱟᱲᱟᱝ ᱴᱟᱲᱟᱝ᱾ ᱦᱟᱯᱮ, ᱤᱧ ᱚᱱᱟ ᱪᱟ ᱫᱚᱠᱟᱱ ᱥᱮᱫ ᱠᱟᱹᱴᱤᱡ ᱪᱟᱧ ᱧᱩ ᱛᱚᱨᱟ ᱞᱮᱜᱮ᱾ ᱥᱩᱵᱷᱟᱥ ᱵᱟᱠᱚᱧ, ᱛᱟᱨᱯᱚᱨ ᱱᱟᱯᱟᱭ ᱜᱮ ᱛᱚ? ᱢᱟᱥᱴᱟᱨ ᱫᱟ, ᱫᱮᱞᱟ, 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 ᱱᱟᱯᱟᱭ ᱜᱮ᱾ ᱦᱳᱭ᱾ ᱫᱩᱲᱩᱵ ᱢᱮ ᱢᱟ᱾ ᱦᱳᱭ᱾ ᱵᱟᱦ᱾ ᱳᱭ ᱛᱚ ᱟᱹᱰᱤ ᱢᱚᱡᱽ, ᱦᱮᱸ? ᱱᱟᱣᱟ ᱠᱮᱱ ᱠᱚᱢ ᱦᱟᱛᱟᱣ ᱜᱚᱫ ᱠᱟᱫᱟ? ᱦᱟᱛᱟᱣ ᱫᱚᱧ ᱜᱚᱫ ᱠᱟᱫᱟ ᱟᱨ ᱪᱮᱫ᱾ ᱵᱟᱦ, ᱴᱷᱤᱠ, ᱟᱹᱰᱤ ᱱᱟᱯᱟᱭ, ᱟᱹᱰᱤ ᱱᱟᱯᱟᱭ᱾ ᱵᱩᱡᱽ ᱫᱟᱢ ᱵᱚᱠᱚᱧ? ᱱᱤᱝᱠᱟᱹ ᱠᱟᱛᱮ ᱜᱮ ᱵᱮᱵᱥᱟ ᱫᱚ ᱵᱟᱹᱲᱛᱤ ᱪᱟᱞᱟᱜᱼᱟ, ᱦᱮᱸ? ᱵᱮᱵᱥᱟ ᱫᱚ ᱟᱡ ᱟᱡ ᱛᱮᱫᱚ ᱵᱟᱝ ᱪᱟᱞᱟᱜᱼᱟ, ᱚᱱᱟ ᱫᱚ ᱪᱟᱞᱟᱣ ᱤᱫᱤ ᱦᱩᱭᱩᱜᱼᱟ᱾ ᱦᱮᱸ, ᱟᱪᱪᱷᱟ, ᱫᱮ, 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 ᱢᱤᱫᱴᱮᱡ ᱪᱟ ᱫᱮ, ᱫᱮ, ᱫᱮ᱾ ᱟᱪᱪᱷᱟ, ᱥᱩᱵᱷᱟᱥ ᱵᱚᱠᱚᱧ᱾ ᱦᱮᱸ, ᱢᱟᱥᱴᱟᱨ ᱫᱟ᱾ ᱞᱟᱹᱭᱫᱟᱹᱧ, ᱫᱚᱠᱟᱱ ᱠᱚ ᱢᱚᱴᱟᱢᱩᱴᱤ ᱴᱷᱤᱠ ᱴᱷᱟᱠ ᱪᱟᱞᱟᱜ ᱠᱟᱱᱟ ᱛᱚ? ᱟᱯᱮ ᱠᱚᱣᱟᱜ ᱫᱟᱭᱟ ᱫᱩᱞᱟᱹᱲ ᱛᱮ ᱱᱟᱯᱟᱭ ᱜᱮ ᱪᱟᱞᱟᱜ ᱠᱟᱱᱟ, ᱢᱟᱥᱴᱟᱨ ᱫᱟ᱾ ᱟᱪᱪᱷᱟ᱾ ᱥᱮᱛᱟᱜ ᱫᱚ ᱱᱚᱜᱼᱚᱭ ᱪᱟ, ᱟᱨ ᱚᱱᱟ ᱥᱟᱶᱛᱮ ᱱᱚᱜᱼᱚᱭ ᱵᱤᱥᱠᱩᱴ ᱠᱚ, ᱱᱚᱣᱟ ᱠᱚ ᱫᱚᱦᱚ ᱦᱩᱭᱩᱜ ᱠᱟᱱᱟ᱾ ᱟᱪᱪᱷᱟ, ᱟᱪᱪᱷᱟ᱾ ᱟᱨ ᱵᱟᱦ᱾ ᱢᱟᱸᱡᱟᱱ ᱫᱚ ᱟᱨᱦᱚᱸ ᱯᱚᱠᱚᱲᱤ, ᱜᱷᱩᱜᱽᱱᱤ, ᱱᱚᱣᱟ ᱠᱚᱦᱚᱸ ᱫᱚᱦᱚ ᱦᱩᱭᱩᱜ ᱠᱟᱱᱟ᱾ ᱵᱟᱦ, ᱟᱹᱰᱤ ᱢᱚᱡᱽ, ᱟᱹᱰᱤ ᱱᱟᱯᱟᱭ᱾ ᱵᱩᱡᱽ ᱫᱟᱢ ᱥᱩᱵᱷᱟᱥ ᱵᱚᱠᱚᱧ? ᱦᱮᱸ, ᱢᱟᱥᱴᱟᱨ ᱫᱟ᱾ ᱫᱮᱞᱟ, ᱠᱟᱹᱴᱤᱡ ᱱᱟᱛᱮ ᱟᱸᱡᱚᱢ ᱢᱮ, ᱫᱮᱞᱟ᱾ ᱞᱟᱹᱭᱫᱟᱹᱧ, ᱟᱢᱟᱜ ᱠᱟᱹᱢᱤ ᱠᱚ ᱧᱮᱞ ᱛᱮ ᱵᱟᱝ, ᱤᱧ ᱟᱹᱰᱤ ᱨᱟᱹᱥᱠᱟᱹᱧ ᱟᱴᱠᱟᱨ᱾ ᱢᱟᱥᱴᱟᱨ ᱫᱟ᱾ ᱦᱮᱸ, ᱦᱳᱭ᱾ ᱪᱮᱫᱟᱜ ᱥᱮ ᱟᱢ ᱡᱩᱴᱤ ᱠᱚᱫᱚ ᱪᱮᱫᱟᱜ ᱪᱮᱱᱱᱟᱭ, ᱜᱩᱡᱽᱨᱟᱴ, ᱢᱚᱦᱟᱨᱟᱥᱴᱨᱚ ᱠᱚ ᱫᱟᱹᱲ ᱠᱮᱫᱟ᱾ ᱦᱮᱸ, ᱢᱟᱥᱴᱟᱨ ᱫᱟ᱾ ᱟᱨ ᱡᱟ ᱩᱰᱟᱹᱝ ᱠᱚ ᱴᱟᱠᱟ ᱟᱹᱜᱩ ᱠᱮᱫᱟ, ᱡᱚᱛᱚ ᱯᱟᱹᱣᱨᱟᱹ, ᱦᱟᱺᱰᱤ, ᱞᱚᱴᱟᱨᱤ ᱛᱮ ᱪᱟᱵᱟ ᱠᱟᱛᱮ ᱠᱩᱞᱦᱤ ᱢᱟᱪᱟ ᱠᱚᱨᱮ ᱠᱚ ᱟᱰᱰᱟᱜ ᱠᱟᱱᱟ᱾ ᱠᱟᱛᱷᱟ ᱫᱚ ᱟᱨ ᱟᱢ ᱠᱷᱟᱱ ᱵᱚᱠᱚᱧ, ᱛᱤᱸᱜᱩ ᱠᱮᱴᱮᱡ ᱯᱟᱱᱛᱟᱢ ᱥᱟᱵ ᱟᱠᱟᱫᱟ᱾ ᱱᱚᱣᱟ ᱜᱮᱛᱚ ᱞᱟᱹᱠᱛᱤ ᱫᱚ᱾ ᱦᱮᱸ, ᱢᱟᱥᱴᱟᱨ ᱫᱟ, ᱠᱟᱛᱷᱟ ᱫᱚ ᱥᱟᱹᱨᱤ ᱜᱮ᱾ ᱦᱮᱸ, ᱵᱚᱠᱚᱧ, ᱛᱚ ᱱᱤᱭᱟᱹ ᱠᱟᱛᱷᱟ ᱵᱩᱡᱷᱟᱹᱣ ᱫᱚᱦᱚ ᱠᱟᱜ ᱢᱮ, ᱦᱮᱸ? ᱦᱮᱸ᱾ ᱟᱵᱚ ᱥᱟᱱᱛᱟᱲ ᱵᱟᱝ, ᱵᱟᱹᱱᱤᱡ ᱵᱮᱯᱟᱨ ᱨᱮ ᱞᱟᱦᱟ ᱦᱤᱡᱩᱜ ᱫᱚ ᱮᱠᱫᱚᱢ ᱡᱟᱹᱨᱩᱲᱟ᱾ ᱠᱟᱛᱷᱟ ᱫᱚ ᱥᱟᱹᱨᱤ ᱜᱮ, ᱢᱟᱥᱴᱟᱨ ᱫᱟ᱾ ᱛᱟᱛᱮ ᱡᱮ ᱠᱳᱱᱳ ᱵᱮᱵᱥᱟ ᱦᱩᱭᱩᱜ᱾ ᱮᱠᱟᱞ, ᱮᱠᱟᱞ᱾ ᱢᱩᱞ ᱡᱚᱥ ᱫᱚ ᱦᱩᱭᱩᱜ ᱠᱟᱱᱟ ᱴᱟᱠᱟ, ᱦᱮᱸ᱾ ᱥᱟᱹᱨᱤ ᱜᱮ ᱢᱟᱥᱴᱟᱨ᱾ ᱵᱟᱲᱟᱭ ᱠᱟᱜ ᱢᱮ ᱵᱚᱠᱚᱧ, ᱴᱟᱠᱟ ᱵᱮᱜᱚᱨ ᱫᱩᱱᱤᱭᱟᱹ ᱯᱷᱟᱸᱠᱟ᱾ ᱮᱠᱟᱞ, ᱮᱠᱟᱞ, ᱮᱠᱟᱞ᱾ ᱴᱟᱠᱟ ᱥᱚᱛᱚ ᱯᱚᱭᱥᱟ ᱵᱟᱵᱚᱱ ᱨᱳᱡᱽᱜᱟᱨ ᱞᱮᱠᱷᱟᱱ ᱚᱲᱟᱜ ᱥᱚᱝᱥᱟᱨ ᱵᱟᱝ ᱠᱮᱴᱮᱡᱚᱜᱼᱟ᱾ ᱮᱠᱟᱞ, ᱮᱠᱟᱞ᱾ ᱚᱲᱟᱜ ᱥᱚᱝᱥᱟᱨ ᱥᱮ ᱱᱤᱡᱮ ᱵᱟᱢ ᱠᱮᱴᱮᱡ ᱞᱮᱱᱠᱷᱟᱱ ᱥᱟᱶᱛᱟ ᱠᱮᱴᱮᱡᱚᱜᱼᱟ ᱪᱤᱠᱟᱹᱛᱮ? ᱱᱚᱣᱟ ᱫᱚ ᱟᱹᱰᱤ ᱟᱹᱰᱤ ᱜᱚᱱᱚᱝᱟᱱ ᱠᱟᱛᱷᱟ ᱢᱟᱥᱴᱟᱨ ᱫᱟ᱾ ᱟᱫᱚᱧ ᱞᱟᱹᱭᱫᱟ ᱢᱟᱥᱴᱟᱨ ᱫᱟ, ᱟᱵᱚ ᱥᱟᱶᱛᱟ ᱨᱮᱱ ᱦᱚᱲ ᱠᱚᱢᱟ ᱦᱟᱺᱰᱤ ᱯᱟᱹᱣᱨᱟᱹ ᱵᱟᱹᱱᱤᱡᱽ ᱵᱮᱯᱟᱨ ᱵᱮᱜᱚᱨ ᱮᱴᱟᱜ ᱠᱤᱪᱷᱩ ᱫᱚ ᱩᱭᱦᱟᱹᱨ ᱦᱚᱸ ᱵᱟᱠᱚ ᱩᱭᱦᱟᱹᱨ ᱮᱫᱟ᱾ ᱮᱠᱫᱚᱢ, ᱮᱠᱫᱚᱢ ᱟᱹᱰᱤ ᱴᱷᱤᱠ ᱠᱟᱛᱷᱟᱢ ᱞᱟᱹᱭ ᱠᱟᱫᱟ᱾ ᱟᱵᱚᱨᱮᱱ ᱥᱟᱱᱛᱟᱲ ᱠᱚᱢᱟ ᱦᱟᱺᱰᱤ ᱯᱟᱹᱣᱨᱟᱹ ᱵᱮᱵᱽᱥᱟ ᱵᱮᱜᱚᱨ ᱮᱴᱟᱜ ᱩᱭᱦᱟᱹᱨ ᱵᱷᱟᱵᱽᱱᱟ ᱜᱮ ᱵᱟᱹᱱᱩᱜ ᱛᱟᱠᱚᱣᱟ᱾ ᱦᱮᱸ᱾ ᱢᱮᱱᱠᱷᱟᱱ ᱵᱚᱠᱚᱧ, ᱦᱟᱺᱰᱤ ᱯᱟᱹᱣᱨᱟᱹ ᱵᱮᱵᱽᱥᱟ ᱠᱟᱛᱮ ᱫᱚ ᱟᱵᱚ ᱥᱟᱱᱛᱟᱲ ᱥᱟᱶᱛᱟ ᱫᱚ ᱞᱟᱦᱟᱱᱛᱤ ᱫᱚ ᱛᱤᱥ ᱦᱚᱸ ᱵᱟᱝ ᱦᱩᱭᱩᱜᱼᱟ᱾ ᱠᱟᱛᱷᱟ ᱫᱚ ᱪᱮᱫᱟᱜ ᱥᱮ ᱠᱟᱱᱟ᱾ ᱦᱮᱸ᱾ ᱟᱨ ᱧᱩᱭᱮᱫᱟ ᱠᱚ ᱚᱠᱚᱭ? ᱟᱵᱚ ᱨᱮᱱ ᱠᱚᱜᱮ ᱠᱚ ᱧᱩᱭᱮᱫᱟ᱾ ᱦᱮᱸ, ᱦᱮᱸ᱾ ᱠᱷᱟᱱ ᱟᱵᱚ ᱥᱤᱠᱷᱱᱟᱹᱛ ᱛᱮᱵᱚᱱ ᱛᱟᱭᱱᱚᱢᱚᱜ ᱠᱟᱱᱟ᱾ ᱥᱟᱹᱨᱤ ᱜᱮ ᱢᱟᱥᱴᱟᱨ᱾ ᱵᱟᱲᱟᱭ ᱠᱟᱜ ᱢᱮ ᱵᱚᱠᱚᱧ, ᱟᱨᱦᱚᱸ ᱧᱮᱞ ᱠᱚᱢ, ᱟᱛᱳ ᱚᱲᱟᱜ ᱨᱮᱱ ᱵᱟᱵᱟ ᱦᱚᱲ ᱠᱚ ᱡᱟᱹᱥᱛᱤ ᱯᱟᱹᱣᱨᱟᱹ ᱠᱚ ᱧᱩᱭᱮᱫ ᱠᱟᱱ ᱠᱷᱟᱹᱛᱤᱨ ᱦᱚᱲᱢᱚ ᱨᱮ ᱦᱤᱱᱟᱹ ᱱᱤᱭᱟᱹ ᱨᱳᱜᱽ ᱟᱡᱟᱨ ᱨᱮ ᱯᱟᱲᱟᱣ ᱠᱟᱛᱮ ᱟᱫᱷᱟ ᱫᱤᱱ ᱨᱮᱠᱚ ᱜᱩᱡᱩᱜ ᱠᱟᱱᱟ᱾ ᱟᱹᱰᱤ ᱵᱷᱟᱹᱵᱤᱛ ᱨᱮᱱᱟᱜ ᱠᱟᱛᱷᱟ ᱜᱮ ᱢᱟᱥᱴᱟᱨ ᱫᱟ᱾ ᱥᱤᱠᱷᱱᱟᱹᱛ ᱛᱮᱵᱚᱱ ᱥᱮ ᱟᱛᱳ ᱨᱮ ᱨᱟᱺᱰᱤ ᱟᱭᱳ ᱠᱚ ᱵᱟᱹᱲᱛᱤ ᱪᱟᱞᱟᱜ ᱠᱟᱱᱟ᱾ ᱥᱟᱹᱨᱤ ᱜᱮ ᱢᱟᱥᱴᱟᱨ ᱫᱟ᱾ ᱛᱮᱥᱟᱨ ᱫᱚ ᱞᱟᱭ ᱞᱟᱠᱪᱟᱨ ᱫᱷᱚᱨᱚᱢ ᱠᱚᱨᱚᱢ ᱡᱚᱛᱚ ᱦᱤᱲᱤᱧᱚᱜ ᱠᱟᱱᱟ᱾ ᱟᱨ ᱯᱩᱱᱟᱜ ᱨᱮ ᱢᱟᱹᱱ ᱥᱚᱱᱢᱟᱱᱮᱢ ᱟᱫ ᱠᱮᱫᱟ ᱢᱟᱱᱮ ᱡᱚᱛᱚᱣᱟᱜ ᱜᱮ ᱪᱟᱵᱟᱭᱮᱱᱟ᱾ ᱵᱚᱠᱚᱧ, ᱚᱱᱟ ᱛᱮᱜᱮ ᱛᱚᱧ ᱞᱟᱹᱭᱟ, ᱡᱚᱛᱚ ᱦᱚᱲᱟᱜ ᱚᱲᱟᱜ ᱨᱮᱜᱮ ᱯᱟᱹᱣᱨᱟᱹ ᱛᱤᱠᱤ ᱥᱟᱢᱟᱱᱮᱢ ᱧᱟᱢᱟ, ᱢᱮᱱᱠᱷᱟᱱ ᱟᱵᱚᱣᱟᱜ ᱥᱟᱹᱨᱤ ᱫᱷᱚᱨᱚᱢ ᱯᱩᱛᱷᱤ ᱥᱮ ᱡᱟᱹᱛᱤ ᱟᱹᱨᱤ ᱥᱟᱯᱟᱵ ᱡᱩᱫᱤᱢ ᱯᱟᱸᱡᱟᱭᱟ, ᱚᱠᱚᱭᱟᱜ ᱚᱲᱟᱜ ᱨᱮᱦᱚᱸ ᱯᱟᱸᱡᱟᱛᱮ ᱵᱟᱢ ᱧᱟᱢᱟ᱾ ᱱᱚᱜᱼᱚᱭ ᱛᱚ ᱟᱵᱚᱣᱟᱜ ᱚᱱᱠᱟ ᱚᱵᱚᱥᱛᱷᱟ᱾ ᱟᱹᱰᱤ ᱵᱷᱟᱹᱵᱤᱛ ᱨᱮᱱᱟᱜ ᱠᱟᱛᱷᱟ ᱢᱟᱥᱴᱟᱨ ᱫᱟ᱾ ᱟᱢ ᱫᱚ ᱟᱵᱚ ᱥᱟᱶᱛᱟ ᱨᱮᱭᱟᱜ ᱠᱟᱛᱷᱟ ᱛᱤᱱᱟᱹᱜ ᱜᱟᱱᱮᱢ ᱩᱭᱦᱟᱹᱨ ᱵᱷᱟᱵᱽᱱᱟᱭᱟ, ᱛᱤᱱᱟᱹᱜ ᱜᱟᱱᱮᱢ ᱪᱟᱨᱪᱟᱭᱟ, ᱚᱱᱟ ᱨᱮᱱᱟᱜ ᱵᱩᱜᱤ ᱵᱟᱹᱲᱤᱡ ᱠᱚᱢ ᱛᱩᱞᱟᱹ ᱡᱚᱠᱷᱟᱭᱟ᱾ ᱢᱟᱥᱴᱟᱨ ᱫᱟ, ᱟᱢ ᱥᱟᱶ ᱨᱚᱯᱚᱲ ᱨᱮᱱᱟᱜ ᱛᱚ ᱢᱩᱪᱟᱹᱫ ᱜᱮ ᱵᱟᱝ ᱦᱩᱭᱩᱜᱼᱟ᱾ ᱛᱚ ᱚᱠᱟᱢ ᱪᱟᱞᱟᱜ ᱞᱟᱹᱜᱤᱫ ᱢᱟᱥᱴᱟᱨ ᱫᱟ? ᱚᱠᱚᱭ? ᱧᱮᱞ ᱢᱮ, ᱧᱮᱞ ᱧᱮᱞ ᱛᱮ 2025 ᱢᱟᱱᱮ 2025 ᱛᱟᱞᱟᱢᱟᱞᱟ ᱜᱚᱫᱚᱜ ᱠᱟᱱᱟ᱾ ᱦᱮᱸ, ᱦᱮᱸ, ᱦᱮᱸ᱾ ᱚᱱᱟᱛᱮ ᱵᱟᱝ, ᱟᱹᱰᱤ ᱠᱟᱡᱟᱠ ᱠᱟᱹᱢᱤ ᱠᱚ ᱥᱟᱵ ᱦᱩᱭ ᱠᱟᱱᱟ᱾ ᱟᱪᱪᱷᱟ᱾ ᱚᱱᱟᱛᱮ ᱱᱤᱭᱟᱹ ᱥᱟᱞᱮ ᱵᱷᱤᱛᱤᱨ ᱨᱮᱜᱮ ᱟᱵᱚᱨᱮᱱ ᱡᱚᱛᱚ ᱦᱚᱲ ᱚᱞᱪᱤᱠᱤ ᱠᱚ ᱩᱨᱩᱢ ᱢᱟ᱾ ᱟᱹᱰᱤ ᱨᱟᱹᱥᱠᱟᱹ ᱠᱷᱚᱵᱚᱨ ᱢᱟᱥᱴᱟᱨ ᱫᱟ᱾ ᱢᱤᱥᱚᱱ ᱚᱞᱪᱤᱠᱤ 2025 ᱯᱩᱨᱟᱹᱣ ᱛᱮᱜᱮ ᱦᱩᱭᱩᱜᱼᱟ᱾ ᱮᱠᱟᱞ, ᱮᱠᱟᱞ, ᱮᱠᱟᱞ᱾ ᱦᱳᱭ᱾ ᱤᱧ ᱞᱟᱹᱭ ᱛᱟᱦᱮᱸ, ᱚᱱᱟ ᱡᱚᱥ ᱯᱩᱨᱟᱹ ᱞᱟᱹᱜᱤᱫ ᱡᱩᱫᱤ, ᱦᱳᱭ, ᱥᱟᱱᱟᱢ ᱜᱟᱶᱛᱟ, ᱢᱚᱦᱚᱞ, ᱠᱞᱟᱵᱽ ᱠᱚ ᱢᱤᱫ ᱠᱟᱛᱮ ᱥᱟᱱᱟᱢ ᱠᱟᱡᱟᱠ ᱠᱟᱹᱢᱤ ᱨᱮᱠᱚ ᱪᱷᱩᱴᱟᱹᱣ ᱠᱚᱜᱼᱟ᱾ ᱵᱟᱝ ᱫᱚ ᱟᱹᱰᱤ ᱥᱚᱞᱦᱮ ᱛᱮᱜᱮ ᱱᱚᱣᱟ ᱡᱚᱥ ᱫᱚ ᱯᱩᱨᱟᱹᱣ ᱠᱚᱜᱼᱟ ᱵᱚᱥᱚᱱᱛ ᱫᱟ᱾ ᱪᱮᱫᱟᱜ ᱛᱮᱜᱮ ᱯᱩᱨᱟᱹᱣ ᱠᱚᱜᱼᱟ ᱵᱚᱞᱮ, ᱥᱚᱞᱦᱮ ᱛᱮᱜᱮ ᱯᱩᱨᱟᱹᱣ ᱠᱚᱜᱼᱟ, ᱦᱮᱸ᱾ ᱛᱚ, ᱵᱚᱠᱚᱧ, ᱦᱮᱸ, ᱵᱚᱥᱚᱱᱛ ᱫᱟ᱾ ᱞᱟᱹᱭᱫᱟᱹᱧ, ᱟᱯᱮ ᱚᱲᱟᱜ ᱨᱮ ᱥᱟᱱᱟᱢ ᱠᱚᱯᱮ ᱪᱮᱫ ᱮᱜᱼᱟ ᱛᱚ? ᱵᱚᱥᱚᱱᱛ ᱫᱟ, ᱤᱧ ᱫᱚ ᱚᱞ ᱪᱤᱠᱤ ᱵᱟᱲᱟᱭᱟᱹᱧ ᱠᱟᱹᱴᱤᱡ ᱠᱟᱹᱴᱤᱡ ᱫᱚ, ᱢᱟᱱᱮ, ᱚᱞ ᱦᱚᱸᱧ ᱚᱞ ᱫᱟᱲᱮᱭᱟᱜᱼᱟ ᱟᱨ ᱯᱟᱲᱦᱟᱣ ᱦᱚᱸᱧ ᱯᱟᱲᱦᱟᱣ ᱫᱟᱲᱮᱭᱟᱜᱼᱟ᱾ ᱟᱫᱚ, ᱵᱚᱥᱚᱱᱛ ᱫᱟ, ᱵᱟᱹᱵᱩ ᱫᱚ ᱮᱠᱷᱚᱱᱳ ᱟᱹᱣᱨᱤ ᱥᱮᱬᱟᱭᱟ᱾ ᱟᱹᱣᱨᱤ ᱥᱮᱬᱟᱭᱟ? ᱩᱱᱤ ᱫᱚ ᱚᱲᱟᱜ ᱨᱮ ᱠᱟᱹᱢᱤ ᱡᱚᱦᱚᱲ ᱛᱚ᱾ ᱵᱚᱠᱚᱧ, ᱧᱮᱞ ᱢᱮ, ᱤᱪᱪᱷᱟᱹ ᱛᱟᱦᱮᱱ ᱠᱷᱟᱱ ᱵᱟᱝ, ᱡᱷᱚᱛᱚᱣᱟᱜ ᱜᱮ ᱦᱩᱭᱩᱜᱼᱟ᱾ ᱦᱮᱸ, ᱡᱟᱠ ᱜᱮ, ᱤᱧ ᱦᱚᱸ ᱟᱹᱰᱤ ᱟᱭᱢᱟ ᱠᱟᱹᱢᱤ ᱠᱚ ᱢᱮᱱᱟᱜ ᱛᱤᱧᱟ, ᱟᱫᱚ ᱱᱤᱛᱚᱜ ᱫᱚ ᱤᱧ ᱪᱟᱞᱟᱜᱼᱟ, ᱦᱮᱸ? ᱟᱨ ᱯᱚᱨᱮ ᱛᱮ ᱟᱞᱟᱝ ᱜᱟᱞᱢᱟᱨᱟᱣᱟ, ᱦᱳᱭ ᱥᱮ? ᱟᱪᱪᱷᱟ, ᱪᱟ ᱨᱮᱱᱟᱜ ᱯᱚᱭᱥᱟᱧ ᱦᱟᱛᱟᱣ ᱛᱟᱞᱟᱝ᱾ 5 ᱴᱟᱠᱟ ᱛᱚ ᱵᱟᱝ? ᱟᱪᱪᱷᱟ, ᱦᱟᱯᱮ, ᱦᱟᱯᱮ, ᱠᱷᱩᱪᱨᱟᱹ ᱠᱚ ᱧᱮᱞ ᱞᱮᱜᱮ ᱢᱮᱱᱟᱜ ᱥᱮ ᱵᱟᱝ? ᱟᱪᱪᱷᱟ, ᱢᱟ ᱥᱮ᱾ ᱧᱟᱢ ᱠᱮᱫᱟ᱾ ᱢᱟ ᱛᱟᱦᱞᱮ᱾ ᱚ, ᱟᱨ ᱢᱤᱫᱴᱮᱱ ᱠᱟᱛᱷᱟ᱾ ᱞᱟᱹᱭᱫᱟᱹᱧ, ᱱᱚᱣᱟ ᱨᱚᱜᱷᱩᱱᱟᱛᱷ ᱢᱩᱨᱢᱩ ᱪᱚᱠ ᱨᱮ᱾ ᱦᱳᱭ, ᱢᱟᱱᱮ ᱱᱚᱣᱟ ᱟᱢᱟᱜ ᱫᱚᱠᱟᱱᱟᱜ ᱯᱟᱥᱴᱟ ᱨᱮᱜᱮ, ᱦᱳᱭ᱾ ᱚᱞ ᱪᱤᱠᱤ ᱥᱮᱪᱮᱫ ᱟᱠᱷᱲᱟ ᱡᱷᱤᱡ ᱟᱠᱟᱱᱟ, ᱦᱳᱭ᱾ ᱟᱪᱪᱷᱟ᱾ ᱚᱸᱰᱮ ᱟᱯᱮ ᱥᱟᱱᱟᱢ ᱠᱚ ᱦᱤᱡᱩᱜ ᱛᱟᱵᱚᱱ ᱯᱮ᱾ ᱟᱨ ᱟᱹᱰᱤ ᱱᱟᱯᱟᱭ ᱵᱷᱟᱵᱛᱮ ᱥᱮᱬᱟᱭ ᱛᱟᱵᱚᱱ ᱯᱮ᱾ ᱮᱠᱟᱞ, ᱮᱠᱟᱞ, ᱮᱠᱟᱞ᱾ ᱟᱨ ᱢᱤᱫᱴᱮᱱ ᱱᱮᱦᱚᱨ, ᱟᱢ ᱡᱟᱦᱟᱸᱢ ᱥᱮᱬᱟᱭᱟ ᱥᱮ, ᱚᱱᱟᱜᱮ ᱟᱢᱨᱮᱱ ᱟᱨ ᱯᱮ ᱦᱚᱲ ᱥᱮᱬᱟ ᱟᱠᱚ᱾ ᱟᱪᱪᱷᱟ᱾ ᱟᱨ ᱱᱤᱝᱠᱟᱹ ᱱᱤᱝᱠᱟᱹ ᱛᱮ ᱟᱵᱚᱨᱮᱱ ᱡᱷᱚᱛᱚ ᱦᱚᱲ ᱚᱞ ᱪᱤᱠᱤ ᱠᱚ ᱥᱮᱬᱟᱭᱟ᱾ ᱟᱹᱰᱤ ᱱᱟᱯᱟᱭ ᱠᱷᱚᱵᱚᱨ ᱢᱟᱥᱴᱟᱨ ᱫᱟ᱾ ᱦᱮᱸ᱾ ᱟᱹᱰᱤ ᱱᱟᱯᱟᱭ ᱠᱷᱚᱵᱚᱨ᱾ ᱦᱮᱸ, ᱛᱟᱦᱞᱮ ᱱᱚᱝᱠᱟ ᱜᱮ ᱡᱟᱦᱟᱸᱭ ᱠᱚ ᱟᱨᱚ ᱡᱩᱫᱤ ᱧᱟᱢ ᱠᱚᱣᱟ ᱞᱟᱹᱭ ᱟᱠᱚ, ᱦᱳᱭ ᱥᱮ? ᱮᱠᱟᱞ, ᱮᱠᱟᱞ᱾ ᱦᱮᱸ, ᱢᱟ ᱛᱟᱦᱞᱮ ᱫᱚ, ᱦᱮᱸ? ᱢᱟ, ᱴᱷᱤᱠ᱾ ᱥᱟᱹᱨᱤ ᱜᱮ᱾ ᱢᱟᱥᱴᱟᱨ ᱫᱟ ᱢᱤᱫᱴᱟᱝ ᱢᱟᱥᱴᱟᱨ ᱠᱟᱱᱟᱭ ᱵᱚᱞᱮ᱾ ᱡᱮᱢᱚᱱ ᱨᱚᱲ ᱛᱟᱭ, ᱠᱟᱹᱢᱤ ᱦᱚᱸ ᱛᱟᱭ ᱚᱱᱠᱟ᱾ ᱪᱟᱦᱮ ᱚᱲᱟᱜ ᱨᱮᱭᱟᱜ ᱢᱮᱱ, ᱪᱟᱦᱮ ᱵᱟᱦᱮᱨ ᱨᱮᱭᱟᱜ ᱢᱮᱱ᱾ ᱚᱱᱠᱟ ᱜᱮ ᱡᱩᱫᱤ ᱟᱵᱚ ᱥᱟᱶᱛᱟ ᱨᱮᱱ ᱥᱟᱱᱟᱢ ᱪᱟᱹᱠᱨᱤᱭᱟᱱ ᱦᱚᱲ ᱠᱚ ᱥᱟᱶᱛᱟ ᱵᱷᱟᱹᱞᱟᱹᱭ ᱠᱟᱹᱢᱤ ᱨᱮᱭᱟᱜ ᱠᱚ ᱩᱭᱦᱟᱹᱨ ᱠᱮᱭᱟ ᱵᱟᱝ, ᱮᱴᱟᱜ ᱥᱟᱶᱛᱟ ᱨᱮᱱ ᱦᱚᱲ ᱦᱚᱸ ᱟᱵᱚᱣᱟᱜ ᱥᱟᱶᱛᱟ ᱠᱚ ᱵᱚᱛᱚᱨᱟᱜ ᱠᱮᱭᱟ᱾ ᱚᱱᱟ ᱠᱷᱚᱵᱚᱨ ᱜᱮ ᱠᱟᱹᱴᱤᱡ ᱚᱲᱟᱜ ᱨᱮ ᱞᱟᱹᱭ ᱟᱠᱚ ᱦᱩᱭᱩᱜᱼᱟ᱾ ᱫᱚ ᱵᱷᱟᱹᱡᱤ ᱢᱟᱹᱡᱤ ᱠᱚᱫᱚ ᱵᱟᱝ ᱞᱟᱝ ᱠᱚᱨᱟᱣᱟ᱾ ᱪᱮᱫᱟᱜ? ᱪᱮᱫ ᱪᱤᱠᱟᱹᱭᱮᱱᱟ? ᱟᱢ ᱫᱚ ᱠᱷᱟᱛᱟ ᱠᱚᱞᱚᱢ ᱟᱛᱮ ᱦᱤᱡᱩᱜ ᱢᱮᱥᱮ᱾ ᱪᱮᱫᱟᱜ? ᱪᱮᱫᱟᱜ ᱟᱨᱦᱚᱸ? ᱢᱮᱱᱫᱟᱹᱧ ᱵᱤᱭᱮᱧ ᱯᱟᱥ ᱦᱚᱪᱚ ᱢᱮᱭᱟ᱾ ᱪᱮᱫ? ᱵᱤᱭᱮ ᱯᱟᱥ? ᱢᱟᱱᱮ ᱞᱟᱹᱠᱛᱤ ᱵᱟᱹᱱᱩᱜ ᱛᱤᱧᱟ, ᱵᱟᱨᱭᱟ ᱢᱟᱹᱡᱷᱤ ᱛᱮ ᱥᱟᱨᱴᱤᱯᱷᱤᱠᱮᱴ ᱠᱤᱱ ᱮᱢ ᱟᱠᱟᱫᱤᱧᱟ᱾ ᱳᱦᱳ, ᱚᱱᱟ ᱥᱟᱨᱴᱤᱯᱷᱤᱠᱮᱴ ᱫᱚ ᱟᱢ ᱵᱟᱝᱠᱷᱟᱱ ᱤᱧ ᱛᱮᱦᱚᱸ ᱞᱟᱝ ᱚᱲᱮᱡ ᱫᱟᱲᱮᱭᱟᱜᱼᱟ᱾ ᱢᱮᱱᱠᱷᱟᱱ ᱱᱚᱣᱟᱴᱟᱜ ᱥᱟᱨᱴᱤᱯᱷᱤᱠᱮᱴ ᱫᱚ ᱜᱚᱲᱚᱢ ᱠᱚᱲᱟ ᱜᱚᱲᱚᱢ ᱠᱩᱲᱤ ᱛᱟᱠᱚ ᱛᱮᱦᱚᱸ ᱠᱚ ᱚᱦᱚ ᱠᱮᱭᱟ᱾ ᱪᱮᱫ ᱮᱢ ᱞᱟᱹᱭ ᱞᱟᱹᱜᱤᱫᱚᱜ ᱠᱟᱱᱟ? ᱥᱟᱯᱷᱟ ᱥᱟᱺᱦᱤᱡ ᱞᱟᱹᱭ ᱢᱮᱥᱮ᱾ ᱠᱟᱛᱷᱟ ᱫᱚ ᱦᱩᱭᱩᱜ ᱠᱟᱱᱟ, ᱚᱞ ᱪᱤᱠᱤ ᱥᱮᱬᱟᱭ ᱦᱩᱭᱩᱜ ᱛᱟᱢᱟ᱾ ᱳ, ᱚᱱᱟ ᱠᱟᱛᱷᱟ, ᱚᱱᱟ ᱫᱚ ᱚᱲᱟᱜ ᱨᱮᱦᱚᱸ ᱠᱚ ᱞᱟᱹᱭ ᱦᱚᱴᱚ ᱟᱠᱟᱫᱟ᱾ ᱳ, ᱠᱷᱚᱵᱚᱨ ᱫᱚ ᱛᱟᱦᱞᱮᱢ ᱵᱟᱲᱟᱭ ᱜᱚᱫ ᱟᱠᱟᱫ ᱜᱮᱭᱟ? ᱦᱮᱸ, ᱟᱸᱡᱚᱢ ᱟᱠᱟᱫᱟᱹᱧ, ᱴᱷᱤᱠ ᱜᱮᱭᱟ᱾ ᱦᱮᱸ, ᱦᱮᱸ, ᱚᱱᱟ ᱠᱷᱚᱵᱚᱨ ᱜᱮ᱾ ᱦᱮᱸ, ᱴᱷᱤᱠ ᱜᱮᱭᱟ ᱛᱟᱦᱞᱮ, ᱦᱮᱸ ᱢᱟ᱾ ᱴᱷᱤᱠ ᱜᱮᱭᱟ᱾ ᱟᱨᱮ ᱥᱩᱵᱷᱟᱥ ᱫᱟ, ᱟᱹᱰᱤ ᱨᱟᱹᱥᱠᱟᱹ ᱜᱮᱢ ᱧᱮᱞᱚᱜ ᱠᱟᱱ ᱫᱚ᱾ ᱵᱮᱯᱟᱨ ᱪᱮᱫ? ᱟᱹᱰᱤ ᱵᱷᱟᱞᱮ ᱵᱟᱹᱱᱤᱡ ᱦᱩᱭ ᱠᱟᱱ ᱛᱟᱭᱟ ᱡᱟᱹᱱᱤᱡ, ᱚᱱᱟᱛᱮ ᱟᱹᱰᱤ ᱨᱟᱹᱥᱠᱟᱹ ᱨᱮ ᱢᱮᱱᱟᱭᱟ, ᱦᱮᱸ ᱥᱮ? ᱦᱳᱭ, ᱦᱳᱭ, ᱦᱳᱭ᱾ ᱚᱱᱟ ᱠᱷᱚᱵᱚᱨ ᱫᱚ ᱵᱟᱝ ᱵᱷᱟᱹᱭ, ᱚᱱᱟ ᱠᱷᱚᱵᱚᱨ ᱫᱚ ᱵᱟᱝ᱾ ᱛᱤᱦᱤᱧ ᱫᱚ ᱤᱧ ᱞᱟᱹᱲᱦᱟᱹᱭ ᱨᱤᱧ ᱡᱤᱛᱠᱟᱹᱨ ᱞᱟᱹᱜᱤᱫᱚᱜ ᱠᱟᱱᱟ᱾ ᱛᱟᱨ ᱢᱟᱱᱮ? ᱛᱟᱨ ᱢᱟᱱᱮ ᱦᱩᱭᱩᱜ ᱠᱟᱱᱟ, ᱤᱧ ᱵᱟᱹᱦᱩ ᱚᱞ ᱪᱤᱠᱤ ᱪᱮᱢᱮᱫ ᱞᱟᱹᱜᱤᱫ ᱮᱵᱷᱮᱱ ᱦᱚᱪᱚ ᱟᱠᱟᱫᱟ᱾ ᱟᱪᱪᱷᱟ, ᱟᱪᱪᱷᱟ, ᱟᱪᱪᱷᱟ᱾ ᱚᱱᱟ ᱢᱟ ᱟᱹᱰᱤ ᱵᱷᱟᱞᱮ ᱨᱟᱹᱥᱠᱟᱹ ᱨᱮᱱᱟᱜ ᱠᱷᱚᱵᱚᱨ, ᱫᱟᱫᱟ᱾ ᱚᱱᱟ ᱛᱮᱜᱮ ᱠᱚ ᱢᱮᱱᱟ, ᱫᱟᱫᱟ, ᱟᱢᱟᱜ ᱚᱲᱟᱜ ᱞᱟᱦᱟ ᱥᱩᱥᱟᱹᱨ ᱢᱮ, ᱛᱟᱨᱯᱚᱨᱮ ᱥᱟᱶᱛᱟ ᱫᱤᱥᱚᱢ᱾ ᱮᱠᱟᱞ, ᱦᱮᱸ ᱥᱮ? ᱟᱯᱱᱟᱨ ᱚᱲᱟᱜ ᱞᱟᱦᱟ ᱥᱩᱥᱟᱹᱨ ᱫᱚ ᱞᱟᱜᱟᱜ ᱜᱮᱭᱟ᱾ ᱮᱠᱫᱚᱢ, ᱮᱠᱫᱚᱢ, ᱮᱠᱫᱚᱢ᱾ ᱟᱪᱪᱷᱟ, ᱥᱩᱵᱷᱟᱥ ᱫᱟ, ᱪᱟ ᱮᱢᱟᱞᱤᱧ ᱢᱮᱥᱮ ᱫᱮᱱ᱾ ᱥᱩᱵᱷᱟᱥ ᱫᱟ, ᱟᱹᱰᱤ ᱢᱚᱡᱽ ᱟᱹᱭᱠᱟᱹᱣ ᱮᱱᱟ᱾ ᱢᱚᱱᱮ ᱡᱤᱣᱤ ᱠᱚ ᱟᱹᱰᱤ ᱨᱟᱣᱟᱞ ᱜᱮ ᱟᱹᱭᱠᱟᱹᱣ ᱜᱚᱫ ᱠᱮᱫᱟ᱾ ᱥᱟᱹᱨᱤ ᱜᱮ ᱫᱟᱫᱟ, ᱟᱹᱰᱤ ᱮᱠᱥᱮᱱ ᱜᱮᱢ ᱪᱟ ᱟᱠᱟᱫ ᱫᱚ, ᱥᱮᱭ ᱥᱮᱭ ᱪᱟ᱾ ᱢᱟᱱᱮ ᱚᱱᱟ ᱛᱮᱜᱮ ᱛᱚ ᱱᱚᱰᱮ ᱢᱤᱫ ᱵᱮᱲᱟ ᱦᱤᱡᱩᱜ ᱜᱮ ᱵᱩᱡᱷᱟᱹᱣᱟ ᱥᱮ? ᱦᱳᱭ, ᱦᱳᱭ᱾ ᱢᱤᱥᱚᱱ ᱚᱞᱪᱤᱠᱤ ᱞᱟᱹᱭᱛᱮ ᱠᱟᱹᱢᱤ ᱮᱛᱚᱦᱚᱵ ᱟᱠᱟᱱᱟ᱾ ᱟᱛᱳ ᱟᱛᱳ ᱡᱚᱛᱚ ᱦᱚᱲ ᱪᱮᱸᱜᱷᱟ ᱦᱩᱭᱩᱜ ᱠᱟᱱᱟ, ᱡᱟᱛᱮ ᱱᱤᱭᱟᱹ ᱥᱮᱨᱢᱟ ᱵᱷᱤᱛᱤᱨ ᱨᱮ ᱥᱟᱱᱟᱢ ᱦᱚᱲ ᱚᱞᱪᱤᱠᱤ ᱵᱚᱱ ᱩᱨᱩᱢ ᱢᱟ᱾ ᱟᱫᱚ ᱟᱛᱳ ᱟᱛᱳ ᱚᱱᱟᱛᱮ ᱡᱚᱛᱚ ᱦᱚᱲᱞᱤᱧ ᱪᱮᱸᱜᱷᱟ ᱩᱰᱩᱠ ᱟᱠᱟᱱᱟ᱾ ᱯᱟᱛᱟᱢ ᱯᱮ᱾ ᱱᱚᱣᱟ ᱠᱷᱚᱵᱚᱨ ᱫᱚ ᱢᱟᱥᱴᱟᱨ ᱫᱟ ᱴᱷᱮᱱ ᱤᱧ ᱟᱸᱡᱚᱢ ᱠᱮᱫᱟ᱾ ᱱᱚᱰᱮ ᱚᱞᱪᱤᱠᱤ ᱪᱮᱢᱮᱫ ᱞᱟᱹᱜᱤᱫ ᱛᱮ᱾ ᱦᱮᱸ, ᱦᱮᱸ, ᱦᱮᱸ᱾ ᱩᱱᱤ ᱜᱮᱛᱚ ᱟᱹᱭᱩᱨᱤᱡ ᱜᱩᱨᱩ ᱫᱚ᱾ ᱮᱭ, ᱢᱟᱹᱭ, ᱟᱯᱮ ᱥᱮᱫ᱾ ᱦᱮᱸ, ᱟᱫᱚ ᱵᱟᱞᱟᱝ ᱵᱤᱞᱚᱢᱟ, ᱟᱞᱟᱝ ᱦᱚᱸ ᱦᱟᱱᱟ ᱜᱷᱩᱴᱩ, ᱡᱚᱡᱚ ᱜᱷᱩᱴᱩ ᱵᱟᱹᱠᱤ ᱢᱮᱱᱟᱜ ᱛᱟᱞᱟᱝᱟ᱾ ᱦᱮᱸ, ᱪᱟᱞᱟᱜ᱾ ᱟᱪᱪᱷᱟ, ᱛᱟᱦᱞᱮ᱾ ᱦᱮᱸ, ᱵᱟᱨ ᱦᱚᱲ᱾ ᱯᱩᱛᱷᱤ ᱠᱚ ᱢᱮᱱᱟᱜ ᱟᱠᱟᱫᱟ᱾ ᱥᱩᱵᱷᱟᱥ ᱫᱟ, ᱢᱟᱸᱡᱟᱱ ᱵᱮᱲᱟ ᱟᱢ ᱦᱚᱸ ᱦᱳᱭ, ᱡᱚᱝᱜᱚᱞ ᱢᱚᱦᱚᱞ ᱨᱮᱱᱟᱜ ᱠᱷᱚᱵᱚᱨ ᱠᱚ ᱢᱮᱱᱟᱜ ᱟᱠᱟᱫᱟ᱾ ᱱᱟᱯᱟᱭ ᱱᱟᱯᱟᱭ ᱠᱷᱚᱵᱚᱨ ᱟᱛᱮᱫ ᱯᱟᱛᱷᱟᱢ ᱢᱮᱱᱟᱜ ᱟᱠᱟᱫᱟ, ᱯᱟᱛᱷᱟᱢ ᱯᱮ ᱦᱟᱛᱟᱣᱟ ᱦᱳ, ᱯᱟᱛᱷᱟᱢ᱾ ᱟᱨᱮ, ᱯᱟᱛᱷᱟᱢ ᱵᱟᱞᱟ ᱠᱟᱱᱟ ᱥᱮ? ᱦᱳᱭ᱾ ᱦᱳᱭ, ᱥᱮ ᱪᱮᱫ? ᱯᱟᱛᱷᱟᱢ ᱯᱮ ᱦᱟᱛᱟᱣᱟ᱾ ᱤᱧ ᱴᱷᱮᱱ ᱢᱟ ᱛᱚ ᱯᱚᱭᱥᱟ ᱴᱚᱭᱥᱟ ᱦᱚᱸ ᱵᱟᱹᱱᱩᱜ᱾ ᱦᱮᱸ? ᱦᱳᱭ, ᱠᱟᱱᱟ, ᱦᱮᱸ ᱵᱟᱝ? ᱦᱳᱭ, ᱦᱳᱭ᱾ ᱮ, ᱯᱟᱛᱷᱟᱢ ᱵᱟᱞᱟ, ᱫᱮᱞᱟ ᱥᱮ ᱠᱟᱹᱴᱤᱡ ᱦᱤᱡᱩᱜ ᱢᱮᱥᱮ ᱫᱮᱞᱟ᱾ ᱮ, ᱦᱤᱡᱩᱜ ᱢᱮᱥᱮ ᱫᱮᱞᱟ᱾ ᱧᱮᱞ ᱛᱟᱢᱟ ᱞᱤᱧ ᱫᱮᱠᱷᱤ ᱪᱮᱫ ᱠᱚ ᱢᱮᱱᱟᱜ ᱛᱟᱢᱟ᱾ ᱯᱟᱛᱷᱟᱢ ᱯᱮ ᱦᱟᱛᱟᱣᱟ ᱦᱳ, ᱯᱟᱛᱷᱟᱢ᱾ ᱟᱹᱰᱤ ᱱᱟᱯᱟᱭ ᱱᱟᱯᱟᱭ ᱢᱮᱱᱟᱜᱼᱟ᱾ ᱱᱚᱣᱟ ᱨᱮ ᱥᱟᱛᱟᱢ, ᱠᱤᱨᱤᱧ ᱢᱮ, ᱯᱟᱲᱦᱟᱣ ᱢᱮ, ᱵᱟᱝᱠᱷᱟᱱ ᱛᱟᱭᱚᱢ ᱛᱮᱫᱚ ᱠᱷᱟᱹᱞᱤ ᱟᱢᱮᱢ ᱠᱟᱥᱛᱟᱜᱼᱟ᱾ ᱩᱠᱩᱨ, ᱫᱮᱱ ᱥᱮ᱾ ᱪᱮᱫ ᱠᱚ ᱢᱮᱱᱟᱜ ᱛᱟᱢᱟ? ᱧᱮᱞ ᱢᱮ, ᱢᱮᱱᱟᱜ ᱠᱟᱫᱟ ᱥᱟᱨ ᱥᱟᱹᱜᱩᱱ, ᱛᱚᱞᱟᱥ, ᱥᱟᱶᱟᱨ, ᱛᱮᱛᱨᱮ, ᱥᱤᱞᱤ, ᱟᱨᱦᱚᱸ ᱢᱮᱱᱟᱜ ᱠᱟᱫᱟ ᱟᱹᱰᱤ ᱟᱭᱢᱟ᱾ ᱯᱮᱨᱮᱡ ᱠᱩᱞᱤ᱾ ᱦᱮᱸ, ᱱᱚᱣᱟ ᱨᱮ ᱧᱮᱞ ᱢᱮ, ᱢᱮᱱᱟᱜ ᱟᱠᱟᱫᱟ, ᱱᱤᱞᱟᱹᱢᱚᱜ ᱠᱟᱱ ᱟᱡᱚᱫᱤᱭᱟᱹ ᱫᱮᱣ ᱪᱟᱯᱟ ᱪᱟᱢᱤ, ᱥᱟᱱᱛᱟᱲ ᱡᱩᱢᱤᱫ ᱵᱟᱹᱪᱩᱜ, ᱟᱫᱚᱢ ᱠᱚᱫᱚ ᱞᱩᱠᱩᱫ ᱞᱩᱠᱩᱫ, ᱟᱫᱚᱢ ᱠᱚᱠᱚ ᱦᱩᱦᱤ, ᱵᱟᱱᱰᱤᱞ ᱴᱟᱠᱟᱛᱮ ᱱᱮᱛᱟ ᱠᱚ ᱜᱚᱞᱟᱢᱚᱜ, ᱡᱚᱞ ᱡᱚᱝᱜᱚᱞ ᱡᱩᱢᱤ ᱡᱷᱚᱛᱚ ᱞᱤᱞᱟᱢᱚᱜ, ᱩᱛᱱᱟᱹᱣ ᱨᱮᱱᱟᱜ ᱯᱟᱱᱛᱮ ᱵᱚᱦᱮᱞᱚᱜ, ᱩᱠᱩᱨ ᱚᱠᱚᱭᱟᱜ ᱠᱚᱲᱟᱢ ᱦᱮᱰᱮᱡᱚᱜ? ᱱᱤᱭᱟᱹ ᱛᱟᱭᱚᱢ ᱫᱟᱨᱟᱭ ᱠᱟᱱᱟ ᱨᱟᱱᱤᱵᱟᱸᱫᱷ ᱴᱚᱴᱷᱟ, ᱢᱚᱭᱩᱨ ᱡᱷᱚᱨᱱᱟ, ᱵᱟᱢ ᱫᱟᱹᱲ ᱠᱷᱟᱱ ᱮᱢᱟᱢᱟ ᱠᱚ ᱯᱷᱤᱪᱟᱹᱨ ᱨᱮ ᱥᱟᱹᱴᱤ ᱪᱟᱨ ᱨᱮ᱾ ᱦᱮᱸ, ᱵᱟᱲᱟ ᱛᱟᱦᱞᱮ, ᱧᱮᱞ ᱢᱮ᱾ ᱱᱟᱣᱟ ᱢᱟᱨᱮ ᱱᱟᱣᱟ᱾ ᱫᱟᱢᱟᱱ ᱫᱟᱢᱟᱱ ᱚᱱᱚᱞᱤ ᱠᱚ ᱚᱞ ᱢᱮᱱᱟᱜ ᱟᱠᱟᱫᱟ᱾ ᱵᱷᱟᱹᱜᱤ ᱵᱷᱟᱹᱜᱤ ᱠᱚ ᱚᱞ ᱠᱟᱫᱟ᱾ ᱯᱟᱲᱦᱟᱣ ᱢᱮ, ᱜᱮᱭᱟᱱ ᱟᱨᱡᱟᱣ ᱢᱮ᱾ ᱱᱚᱣᱟ ᱢᱟ ᱡᱚᱛᱚ ᱯᱷᱳᱱ ᱨᱮᱜᱮᱧ ᱧᱟᱢ ᱮᱫᱟ᱾ ᱦᱮᱸ? ᱟᱨ ᱱᱚᱣᱟ ᱵᱟᱥᱠᱮ ᱠᱷᱚᱵᱚᱨ ᱦᱟᱛᱟᱣ ᱠᱟᱛᱮᱧ ᱪᱤᱠᱟᱹᱭ ᱛᱟᱢᱟ, ᱢᱟ ᱞᱟᱹᱭ ᱢᱮ? ᱯᱚᱭᱥᱟ ᱫᱤᱭᱮ ᱪᱮᱫ ᱦᱩᱭᱩᱜᱼᱟ? ᱦᱮᱸ? ᱦᱟᱛᱟᱣ ᱠᱟᱛᱮᱧ ᱪᱤᱠᱟᱹᱭᱟ? ᱫᱷᱮᱴ! ᱱᱚᱣᱟ ᱢᱟ ᱡᱚᱛᱚ ᱵᱟᱝᱞᱟ ᱪᱤᱠᱤ ᱛᱮ᱾ ᱚᱞ ᱪᱤᱠᱤ ᱛᱮᱱᱟᱜ ᱫᱚ ᱩᱠᱩᱨ? ᱤᱧ ᱫᱚ ᱱᱚᱣᱟ ᱫᱚ ᱵᱟᱹᱧ ᱦᱟᱛᱟᱣ ᱛᱟᱢᱟ, ᱱᱮ᱾ ᱵᱟᱝᱞᱟ ᱪᱤᱠᱤ ᱛᱮᱱᱟᱜ ᱟᱹᱜᱩ ᱟᱠᱟᱫ᱾ ᱢᱟᱱᱚᱛᱟᱱ, ᱱᱮᱛᱟᱨ ᱚᱞ ᱪᱤᱠᱤ ᱛᱮᱱᱟᱜ ᱯᱩᱛᱷᱤ ᱯᱟᱛᱷᱟᱢ ᱵᱟᱝ ᱟᱹᱠᱷᱨᱤᱧᱚᱜ ᱠᱟᱱᱟ᱾ ᱵᱟᱝᱞᱟ ᱪᱤᱠᱤ ᱛᱮᱱᱟᱜ ᱦᱚᱸ ᱢᱤᱫ ᱵᱟᱨ ᱟᱹᱠᱷᱨᱤᱧᱚᱜ ᱠᱟᱱᱟ᱾ ᱢᱚᱱᱮ ᱦᱩᱭᱩᱜ ᱠᱟᱱᱟ ᱱᱮᱛᱟᱨ ᱦᱚᱲᱟᱜ ᱯᱟᱲᱦᱟᱣ ᱨᱮᱱᱟᱜ ᱮᱱᱟᱨᱡᱤ ᱜᱮ ᱪᱟᱵᱟ ᱩᱛᱟᱹᱨ ᱟᱠᱟᱱᱟ᱾ ᱱᱚᱝᱠᱟ ᱡᱩᱫᱤ ᱦᱩᱭᱩᱜ ᱠᱷᱟᱱ ᱦᱟᱯᱮᱱ ᱫᱤᱱ ᱦᱚᱸ ᱚᱱᱟ ᱯᱨᱤᱱᱴ ᱢᱤᱰᱤᱭᱟ ᱜᱮ ᱪᱟᱵᱟ ᱩᱛᱟᱹᱨᱚᱜ ᱫᱚ ᱛᱟᱦᱞᱮ᱾ ᱪᱮᱫ ᱮᱢ ᱢᱮᱱ ᱠᱮᱫᱟ? ᱭᱟ, ᱵᱤᱱ ᱯᱟᱲᱦᱟᱣ ᱛᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱯᱟᱲᱦᱟᱣ ᱪᱟᱞᱟᱜ ᱠᱟᱱᱟ ᱪᱤᱠᱟᱹ ᱞᱮᱠᱟᱨᱮ? ᱟᱢᱟᱜ ᱪᱮᱫ ᱢᱚᱱᱮ ᱦᱩᱭᱩᱜ ᱠᱟᱱᱟ? ᱥᱚᱡᱷᱮ ᱠᱟᱛᱷᱟ, ᱱᱮᱥ 2020 ᱥᱟᱞᱮ ᱢᱚᱫᱽᱫᱷᱮ ᱢᱮᱱᱫᱚ 2025 ᱥᱟᱞ ᱚᱞ ᱪᱤᱠᱤ ᱥᱤᱨᱡᱚᱱ ᱨᱮᱭᱟᱜ 100 ᱥᱮᱨᱢᱟ ᱯᱩᱨᱟᱹᱣ ᱠᱟᱱᱟ᱾ ᱮᱠᱫᱚᱢ᱾ ᱚᱱᱟᱛᱮ ᱮᱛᱚᱦᱚᱵ ᱠᱟᱜ ᱢᱤᱥᱚᱱ ᱚᱞ ᱪᱤᱠᱤ᱾ ᱱᱤᱛ ᱡᱚᱛᱚ ᱥᱟᱱᱛᱟᱲ ᱛᱮᱵᱚ ᱨᱚᱲᱟ, ᱚᱞ ᱪᱤᱠᱤ ᱛᱮᱵᱚ ᱚᱞ ᱯᱟᱲᱦᱟᱣᱟ᱾ ᱟᱨ ᱱᱚᱣᱟ ᱜᱮ ᱦᱩᱭᱩᱜ ᱠᱟᱱᱟ ᱢᱩᱪᱟᱹᱫ ᱠᱟᱛᱷᱟ, ᱵᱩᱡᱷᱟᱹᱣ ᱠᱮᱫᱟ? ᱴᱷᱤᱠᱮᱢ ᱞᱟᱹᱭ ᱠᱟᱫᱟ ᱫᱟᱫᱟ, ᱱᱚᱣᱟ ᱨᱮᱱᱟᱜ ᱫᱚ ᱠᱳᱱᱳ ᱵᱤᱨᱳᱫᱷ ᱵᱟᱝ ᱜᱟᱱᱚᱜᱼᱟ, ᱵᱩᱡᱷᱟᱹᱣ? ᱟᱨ ᱡᱟᱦᱟᱸᱭ ᱵᱤᱨᱳᱫᱷᱟ ᱢᱮᱱᱠᱷᱟᱱ ᱥᱟᱱᱛᱟᱲᱟᱜ ᱢᱟ ᱛᱟᱲᱟᱢ ᱯᱤᱪᱷᱩ ᱵᱤᱨᱳᱫᱷ᱾ ᱛᱟᱨ ᱢᱟᱱᱮ? ᱛᱟᱨ ᱢᱟᱱᱮ? ᱧᱮᱞ ᱵᱮᱱ, ᱡᱩᱢᱤᱫ ᱨᱮ ᱵᱤᱨᱳᱫᱷ, ᱜᱟᱶᱛᱟ ᱨᱮ ᱵᱤᱨᱳᱫᱷ, ᱢᱚᱦᱚᱞ ᱨᱮ ᱵᱤᱨᱳᱫᱷ, ᱫᱷᱚᱨᱚᱢ ᱨᱮ ᱵᱤᱨᱳᱫᱷ, ᱚᱞ ᱯᱟᱲᱦᱟᱣ ᱨᱮ ᱵᱤᱨᱳᱫᱷ, ᱚᱞ ᱪᱤᱠᱤ ᱨᱮ ᱵᱤᱨᱳᱫᱷ, ᱥᱟᱱᱟᱢᱟᱜ ᱨᱮᱜᱮ ᱵᱤᱨᱳᱫᱷ ᱢᱮᱱᱟᱜ ᱟᱠᱟᱫᱟ᱾ ᱟᱹᱫᱤᱵᱟᱹᱥᱤ ᱚᱥᱛᱤᱛᱛᱚ ᱵᱟᱧᱪᱟᱣ ᱨᱮᱦᱚᱸ ᱵᱤᱨᱳᱫᱷ ᱢᱮᱱᱟᱜ ᱟᱠᱟᱫᱟ᱾ ᱮᱠᱮᱱ ᱨᱟᱥᱴᱨᱚᱣᱟᱜ ᱥᱟᱥᱚᱱ ᱟᱨ ᱥᱳᱥᱚᱱ ᱨᱮ ᱵᱤᱨᱳᱫᱷ ᱵᱟᱹᱱᱩᱜᱼᱟ᱾ ᱯᱷᱩᱨᱜᱟᱹᱞ! ᱮᱢ ᱢᱚᱪᱟ ᱥᱟᱢᱲᱟᱣ ᱠᱟᱛᱮᱢ ᱨᱚᱲᱟ᱾ ᱫᱷᱚᱢᱚᱠ ᱩᱫᱩᱜ ᱠᱟᱛᱮ ᱱᱟᱦᱟᱜ ᱢᱟᱹᱱᱢᱤ ᱚᱠᱚᱭᱟᱜ ᱯᱟᱱᱛᱮ ᱨᱮ ᱵᱟᱝ ᱠᱚ ᱥᱩᱨᱩᱜᱼᱟ᱾ ᱡᱩᱢᱤᱫ ᱡᱩᱫᱤᱢ ᱠᱷᱚᱡᱚᱜ ᱠᱷᱟᱱ, ᱪᱮᱫᱟᱜ ᱵᱚᱱ ᱡᱩᱢᱤᱫᱚᱜᱼᱟ? ᱚᱱᱟ ᱨᱮᱱᱟᱜ ᱦᱮᱲᱮᱢ ᱨᱟᱥᱟ ᱞᱟᱦᱟᱛᱮ ᱵᱟᱭ ᱧᱟᱢ ᱦᱚᱪᱚ ᱠᱚ ᱦᱩᱭᱩᱜᱼᱟ᱾ ᱟᱨ ᱚᱱᱟ ᱞᱟᱹᱜᱤᱫ ᱛᱮ ᱞᱟᱹᱠᱛᱤᱜ ᱠᱟᱱᱟ ᱯᱳᱭᱞᱳ ᱛᱮ ᱡᱟᱱᱟᱢ ᱯᱟᱹᱨᱥᱤ ᱛᱮ ᱚᱞ ᱯᱟᱲᱦᱟᱣ ᱥᱮᱪᱮᱫ᱾ ᱚᱱᱟ ᱫᱚ ᱟᱢ ᱫᱚ ᱵᱟᱝ ᱩᱭᱦᱟᱹᱨ ᱞᱟᱜᱟᱣ ᱢᱮᱭᱟ, ᱵᱩᱡᱷᱟᱹᱣ? ᱚᱱᱟ ᱞᱟᱹᱜᱤᱫ ᱛᱮ ᱥᱚᱨᱠᱟᱨ ᱥᱟᱱᱛᱟᱲᱤ ᱮᱠᱟᱰᱮᱢᱤ ᱪᱟᱹᱞᱩ ᱟᱠᱟᱫᱟ, ᱵᱩᱡᱷᱟᱹᱣ? ᱚᱱᱟ ᱫᱚ ᱯᱷᱮᱠ ᱮᱠᱟᱰᱮᱢᱤ ᱠᱟᱱᱟ, ᱚᱱᱟ ᱫᱚ ᱥᱟᱱᱛᱟᱲ ᱵᱩᱞᱟᱹᱣ ᱮᱠᱟᱰᱮᱢᱤ ᱠᱟᱱᱟ᱾ ᱡᱟᱦᱟᱸ ᱠᱷᱟᱹᱛᱤᱨ ᱥᱟᱱᱛᱟᱞᱤ ᱢᱤᱰᱤᱭᱟᱢ ᱨᱮᱱ ᱢᱟᱫᱽᱫᱷᱚᱢᱤᱠ ᱵᱤᱱᱤᱰ ᱜᱤᱫᱟᱹᱨ ᱵᱟᱝᱞᱟ ᱪᱤᱠᱤ ᱛᱮ ᱪᱷᱟᱯᱟ ᱠᱩᱠᱞᱤ ᱥᱟᱠᱟᱢ ᱠᱚ ᱧᱟᱢᱮᱫ ᱠᱟᱱᱟ ᱠᱚ᱾ ᱢᱤᱫᱴᱮᱱ ᱢᱤᱫᱴᱮᱱ ᱦᱳᱥᱴᱮᱞ ᱵᱚᱱᱫᱚᱭᱮᱱᱟ, ᱥᱠᱩᱞ ᱵᱚᱱᱫᱚᱭᱮᱱᱟ᱾ ᱵᱟᱹᱱᱩᱜ ᱠᱚᱣᱟ᱾ ᱛᱤᱦᱤᱧ 26,000 ᱢᱟᱪᱮᱛᱟᱜ ᱢᱮᱫ ᱨᱮ ᱢᱮᱫ ᱫᱟᱜ ᱡᱚᱨᱚᱜ ᱠᱟᱱᱟ ᱴᱚᱲᱚ ᱴᱚᱲᱚ᱾ ᱱᱮᱡᱽᱡᱷᱚ ᱱᱟᱹᱭᱛᱤᱠ ᱟᱱᱫᱳᱞᱚᱱ ᱞᱮᱠᱟᱱ ᱯᱩᱞᱤᱥᱟᱜ ᱛᱷᱟᱹᱭᱟᱹ ᱠᱚ ᱧᱟᱢ ᱮᱫᱟ ᱠᱚ᱾ ᱜᱚᱱᱚᱛᱚᱱᱛᱨᱚ ᱧᱩᱛᱩᱢ ᱛᱮ ᱥᱤᱵᱚᱲ ᱡᱚᱱᱛᱨᱚ ᱛᱮᱭᱟᱨ ᱟᱠᱟᱱᱟ᱾ ᱥᱤᱠᱠᱷᱟ, ᱥᱟᱥᱛᱷᱚ, ᱠᱷᱟᱫᱽᱫᱚ, ᱵᱟᱥᱚᱥᱛᱷᱟᱱ, ᱵᱚᱱ, ᱵᱷᱩᱢᱤ, ᱡᱚᱛᱚ ᱫᱚᱯᱛᱚᱨ ᱫᱩᱨᱱᱤᱛᱤ ᱛᱮ ᱯᱮᱨᱮᱡ ᱪᱟᱵᱟ ᱟᱠᱟᱱᱟ᱾ ᱚᱠᱟᱱ ᱪᱮᱫ ᱯᱟᱹᱛᱭᱟᱹᱣ ᱛᱮ? ᱯᱷᱩᱨᱜᱟᱹᱞ! ᱟᱢᱟᱜ ᱚᱱᱟ ᱠᱟᱛᱷᱟ ᱟᱸᱡᱚᱢ ᱨᱮᱱᱟᱜ ᱚᱠᱛᱚ ᱵᱟᱹᱱᱩᱜᱼᱟ᱾ ᱛᱮᱦᱮᱧ ᱵᱷᱟᱨᱚᱛ, ᱵᱟᱝᱞᱟᱫᱮᱥ, ᱱᱮᱯᱟᱞ ᱥᱟᱶᱛᱮ ᱫᱷᱟᱹᱨᱛᱤ ᱨᱮ ᱚᱞᱪᱤᱠᱤ ᱯᱟᱥᱱᱟᱣ ᱟᱠᱟᱱᱟ᱾ ᱟᱢᱮᱨᱤᱠᱟ, ᱡᱟᱯᱟᱱ, ᱯᱷᱨᱟᱱᱥ, ᱤᱛᱟᱞᱤ ᱥᱟᱶᱛᱮ ᱟᱭᱢᱟ ᱫᱤᱥᱚᱢ ᱨᱮ ᱚᱞᱪᱤᱠᱤ ᱚᱞ ᱯᱟᱥᱱᱟᱣ ᱟᱠᱟᱱᱟ᱾ ᱚᱱᱟ ᱥᱟᱶ ᱥᱟᱶᱛᱮ ᱠᱷᱚᱸᱫᱽᱨᱚᱸᱫᱽ ᱦᱚᱸ ᱪᱟᱞᱟᱜ ᱠᱟᱱᱟ᱾ ᱚᱱᱟᱛᱤᱧ ᱢᱮᱛᱟᱢ ᱠᱟᱱᱟ, ᱥᱟᱱᱛᱟᱲ ᱠᱟᱱᱟᱢ, ᱥᱟᱱᱛᱟᱲ ᱚᱞᱪᱤᱠᱤ ᱛᱮ ᱪᱷᱟᱯᱟ ᱯᱩᱛᱷᱤ ᱯᱟᱛᱷᱟᱢ ᱫᱚ ᱟᱹᱠᱷᱨᱤᱧ ᱢᱮ᱾ ᱟᱨ ᱵᱟᱝᱠᱷᱟᱱ ᱫᱚ ᱴᱷᱤᱠ᱾ ᱠᱟᱛᱷᱟ ᱫᱚ ᱴᱷᱤᱠᱟᱹᱱ ᱜᱮᱢ ᱢᱮᱱ ᱟᱠᱟᱫᱟ ᱢᱟᱱᱚᱛᱟᱱ᱾ ᱢᱮᱱᱠᱷᱟᱱ ᱱᱤᱭᱟᱹ ᱠᱟᱛᱷᱟ ᱦᱚᱸ ᱫᱤᱥᱟᱹ ᱫᱚᱦᱚ ᱞᱮᱠ ᱠᱟᱱᱟ, ᱥᱟᱱᱛᱟᱲᱤ ᱥᱟᱶᱦᱮᱫ ᱮᱠᱮᱱ ᱚᱞᱪᱤᱠᱤ ᱥᱩᱢᱩᱝ ᱛᱮᱫᱚ ᱵᱟᱝ ᱦᱟᱨᱟ ᱵᱩᱨᱩ ᱟᱠᱟᱱᱟ᱾ ᱱᱚᱣᱟ ᱦᱟᱨᱟ ᱵᱩᱨᱩ ᱨᱮ ᱨᱳᱢᱟᱱ, ᱫᱮᱵᱽᱱᱟᱜᱟᱨᱤ, ᱤᱝᱞᱤᱥ, ᱦᱤᱱᱫᱤ, ᱩᱲᱤᱭᱟᱹ ᱮᱢᱟᱱ ᱫᱤᱠᱩ ᱠᱚᱣᱟᱜ ᱮᱱᱮᱢ ᱦᱚᱸ ᱵᱟᱝ ᱠᱚᱢᱟ᱾ ᱛᱤᱦᱤᱧ ᱯᱚᱥᱪᱤᱢ ᱵᱟᱝᱞᱟ ᱨᱮ ᱡᱟᱦᱟᱸ ᱞᱮᱠᱟ ᱚᱞᱪᱤᱠᱤ ᱪᱟᱨᱪᱟᱣ ᱪᱟᱞᱟᱜ ᱠᱟᱱᱟ, ᱡᱷᱟᱲᱠᱷᱚᱸᱰ ᱨᱮᱢᱟ ᱥᱟᱱᱛᱟᱲ ᱢᱩᱠᱷᱭᱚᱢᱚᱱᱛᱨᱤ ᱢᱮᱱᱟᱜ ᱠᱟᱫᱮ, ᱮ ᱵᱚᱭᱦᱟ, ᱩᱲᱤᱥᱥᱟ ᱨᱮᱢᱟ ᱨᱮᱦᱚᱸ ᱚᱱᱠᱟᱱ ᱥᱟᱢᱟᱝ ᱨᱮᱫᱚ ᱟᱞᱚ ᱢᱩᱠᱷᱭᱚᱢᱚᱱᱛᱨᱤ ᱢᱮᱱᱟᱜ ᱠᱟᱫᱮᱭᱟ᱾ ᱢᱮᱱᱠᱷᱟᱱ ᱚᱱᱟ ᱠᱚᱨᱮ ᱦᱚᱸ, ᱟᱥᱟᱢ ᱨᱮᱦᱚᱸ ᱪᱮᱫ ᱦᱚᱸ ᱟᱹᱣᱨᱤ ᱪᱤᱠᱟᱹᱜᱼᱟ᱾ ᱛᱚᱠᱷᱚᱱ ᱪᱤᱠᱟᱹᱛᱮ ᱢᱤᱥᱚᱱ ᱚᱞᱪᱤᱠᱤ ᱯᱩᱨᱟᱹᱜᱼᱟ? ᱢᱟᱨᱮ ᱠᱟᱛᱷᱟ ᱦᱟᱹᱵᱤᱡ ᱠᱟᱛᱷᱟ, 2025 ᱥᱟᱞ ᱨᱮᱱᱟᱜ ᱠᱟᱛᱷᱟᱧ ᱢᱮᱛᱟᱢ ᱠᱟᱱᱟ, ᱵᱩᱡᱷᱟᱹᱣ ᱠᱮᱫᱟᱢ? ᱱᱟᱜᱟᱢ ᱵᱟᱹᱜᱤ ᱠᱟᱛᱮ ᱟᱜᱟᱢᱮᱢ ᱛᱟᱲᱟᱢ ᱞᱮᱠᱷᱟᱱ ᱱᱤᱯᱩᱪᱚᱴ ᱰᱟᱦᱟᱨ ᱛᱮᱢ ᱰᱟᱨᱦᱟᱜᱼᱟ᱾ ᱱᱤᱭᱟᱹ ᱦᱚᱸᱢ ᱫᱤᱥᱟᱹ ᱫᱚᱦᱚ ᱠᱟᱜ, ᱢᱤᱥᱚᱱ ᱚᱞᱪᱤᱠᱤ ᱯᱩᱨᱟᱹᱣ ᱜᱮ ᱦᱩᱭᱩᱜ ᱠᱟᱱᱟ ᱢᱟᱨᱟᱝ ᱠᱟᱛᱷᱟ᱾ ᱮᱭᱟ ᱫᱟᱫᱟ᱾ ᱦᱳᱭ᱾ ᱢᱮᱱᱫᱟᱹᱧ, ᱱᱩᱭ ᱫᱚ ᱵᱮᱴᱟ ᱜᱮ ᱠᱟᱛᱷᱟᱭᱮᱫᱟ᱾ ᱦᱳᱭ᱾ ᱵᱟᱱᱟ ᱦᱚᱲ ᱛᱮᱞᱟᱝ ᱵᱩᱡᱷᱟᱹᱣ ᱠᱮᱫᱮᱭᱟ᱾ ᱮᱠᱫᱚᱢ᱾ ᱵᱟᱭ ᱵᱩᱡᱷᱟᱹᱣ ᱠᱟᱱᱟ᱾ ᱮᱠᱫᱚᱢ᱾ ᱤᱧᱤᱧ ᱢᱮᱱᱫᱟ ᱪᱮᱫ? ᱦᱮᱸ᱾ ᱥᱟᱱᱟᱢ ᱨᱮ ᱪᱮᱫ ᱯᱟᱛᱟ ᱵᱤᱸᱰᱟᱹ ᱞᱮᱠᱟ ᱥᱮᱸᱜᱮᱞ ᱮᱢ ᱡᱩᱲᱤᱭᱟᱫᱟ ᱥᱮ? ᱤᱨᱤ ᱛᱤᱨᱤ ᱜᱮ ᱢᱚᱱᱮᱭᱮᱫᱟ᱾ ᱮᱠ ᱛᱚ ᱵᱟᱝᱞᱟᱭ ᱯᱨᱚᱢᱳᱴ ᱠᱟᱱᱟ, ᱟᱨ ᱦᱤᱱᱟᱹ ᱵᱟᱝ ᱱᱤᱭᱟᱹ ᱨᱚᱲᱮᱫ᱾ ᱦᱳᱭ, ᱦᱳᱭ᱾ ᱤᱧᱟᱹᱜ ᱯᱩᱛᱷᱤ ᱨᱮ ᱥᱮᱸᱜᱮᱞ ᱵᱮᱱ ᱫᱷᱚᱨᱟᱣ ᱞᱮᱠᱷᱟᱱ ᱮᱞᱟᱝ ᱫᱚ ᱟᱵᱮᱱ ᱦᱚᱸᱵᱮᱱ ᱧᱟᱢᱟ, ᱟᱨ ᱚᱱᱟ ᱮᱞᱟᱝ ᱛᱮᱜᱮ ᱟᱵᱮᱱᱟᱜ ᱢᱩᱴᱷᱟᱹᱱ ᱦᱚᱸ ᱫᱷᱩᱲᱥᱟᱹᱜ ᱛᱟᱵᱮᱱᱟ᱾ ᱪᱮᱫ ᱮᱢ ᱞᱟᱹᱭ ᱠᱮᱫᱟ? ᱪᱮᱫ ᱮᱢ ᱞᱟᱹᱭ ᱠᱮᱫᱟ? ᱥᱟᱦᱚᱥ ᱫᱚ ᱵᱟᱝ ᱠᱚᱢ ᱛᱟᱢᱟ, ᱥᱟᱦᱚᱥ ᱫᱚ ᱵᱟᱝ ᱠᱚᱢ ᱛᱟᱢᱟ᱾ ᱮ, ᱥᱟᱵᱮ ᱢᱮ, ᱥᱟᱵᱮ ᱢᱮ᱾ ᱮ, ᱥᱟᱱᱛᱩ, ᱮᱭ, ᱟᱲᱟᱜ ᱠᱟᱜ ᱢᱮ᱾ ᱮ, ᱥᱚᱧᱡᱤᱵ, ᱮ, ᱥᱟᱱᱛᱩ᱾ ᱠᱟᱱᱟᱭ᱾ ᱪᱮᱫ ᱦᱩᱭᱩᱜ ᱠᱟᱱᱟ ᱱᱚᱝᱠᱟ ᱫᱚ? ᱮ ᱥᱚᱱᱜᱤᱨᱤ, ᱥᱟᱞᱠᱩ, ᱱᱚᱝᱠᱟ ᱠᱟᱛᱮ ᱥᱟᱶᱛᱟ ᱨᱮ ᱦᱚᱲ ᱵᱮᱱ ᱵᱩᱡᱷᱟᱹᱣ ᱠᱚᱣᱟ? ᱱᱚᱝᱠᱟ ᱠᱟᱛᱮ ᱚᱞ ᱪᱤᱠᱤ ᱥᱟᱶᱛᱟ ᱛᱟᱞᱟᱨᱮ ᱯᱟᱥᱱᱟᱜ? ᱮ ᱫᱟᱫᱟ, ᱧᱮᱞ ᱠᱮᱫ ᱜᱮᱭᱟᱢ, ᱟᱸᱡᱚᱢ ᱠᱮᱫ ᱜᱮᱭᱟᱢ ᱟᱢ ᱦᱚᱸ᱾ ᱪᱮᱫ ᱦᱤᱱᱟᱹ ᱵᱟᱝ ᱱᱤᱭᱟᱹ ᱨᱚᱲᱮᱫ ᱠᱟᱱᱟ? ᱨᱟᱹᱜᱤ ᱵᱟᱢ ᱵᱩᱡᱟ ᱢᱟᱥᱮ ᱞᱟᱹᱭ ᱢᱮ? ᱚᱱᱟ ᱛᱮᱜᱮ ᱛᱚ ᱠᱚ ᱞᱟᱹᱭᱟ, ᱪᱟᱹᱠᱨᱤ ᱠᱚᱲᱟ ᱟᱨᱦᱚᱸ ᱪᱟᱹᱠᱨᱤ ᱠᱚ ᱯᱟᱸᱡᱟᱭᱟ, ᱵᱮᱠᱟᱨ ᱠᱚᱲᱟ ᱱᱚᱣᱟ ᱪᱟ ᱫᱚᱠᱟᱱ ᱨᱮᱠᱚ ᱟᱰᱰᱟᱭᱟ, ᱥᱟᱛ ᱨᱟᱡᱽ ᱠᱚ ᱜᱚᱡ ᱠᱚᱣᱟ᱾ ᱢᱮᱛᱟ ᱯᱮ ᱠᱟᱹᱱᱟᱹᱧ, ᱱᱚᱣᱟ ᱪᱟ ᱫᱚᱠᱟᱱ ᱥᱟᱢᱟᱝ ᱨᱮ ᱡᱟᱦᱟᱸ ᱞᱮᱠᱟ ᱵᱮᱥ ᱵᱮᱥ ᱛᱮᱯᱮ ᱦᱮᱡ ᱞᱮᱱᱟ, ᱚᱱᱠᱟ ᱜᱮ ᱵᱮᱥ ᱵᱮᱥ ᱛᱮ ᱪᱟᱞᱟᱜ ᱯᱮ᱾ ᱱᱚᱰᱮ ᱫᱚ ᱵᱟᱹᱧ ᱛᱟᱯᱟᱢ ᱠᱷᱟᱹᱯᱟᱹᱨᱤ ᱦᱚᱪᱚ ᱟᱯᱮ᱾ ᱮ ᱥᱩᱵᱷᱟᱥ ᱫᱟ, ᱪᱮᱫ ᱟᱞᱚᱢ ᱢᱚᱱᱮᱭᱟ, ᱦᱮᱸ? ᱠᱟᱛᱷᱟ ᱠᱟᱛᱷᱟ ᱛᱮ ᱟᱡ ᱦᱚᱸ ᱵᱮᱜᱽᱲᱟ ᱵᱮᱜᱽᱲᱟ ᱜᱮ ᱠᱟᱛᱷᱟ ᱠᱮᱜᱼᱟᱭ᱾ ᱦᱳᱭ᱾ ᱧᱮᱞ ᱢᱮ, ᱟᱹᱞᱤᱧ ᱫᱚ ᱟᱹᱞᱤᱧ ᱞᱮᱠᱟᱞᱤᱧ ᱪᱟᱞᱟᱜ ᱠᱟᱱᱟ, ᱟᱡ ᱢᱟ ᱵᱮᱜᱽᱲᱟ ᱵᱮᱜᱽᱲᱟ ᱜᱮ ᱨᱚᱲ ᱤᱫᱤ ᱠᱮᱜᱼᱟᱭ᱾ ᱮᱠᱫᱚᱢ᱾ ᱟᱫᱚ ᱡᱟ ᱦᱩᱭᱱᱟ, ᱟᱢ ᱪᱮᱫ ᱟᱞᱚᱢ ᱢᱚᱱᱮᱭᱟ, ᱴᱷᱤᱠ ᱜᱮᱭᱟ, ᱴᱷᱤᱠ ᱜᱮᱭᱟ᱾ ᱟᱹᱞᱤᱧ ᱞᱤᱧ ᱪᱟᱞᱟᱜ ᱠᱟᱱᱟ, ᱴᱷᱤᱠ ᱜᱮᱭᱟ, ᱟᱞᱚᱢ ᱨᱟᱹᱜᱤᱭᱟ, ᱦᱮᱸ? ᱮ ᱵᱚᱭᱦᱟ, ᱟᱵᱮᱱ ᱫᱚ ᱪᱟᱞᱟᱜ ᱵᱮᱱ ᱛᱚ᱾ ᱛᱚᱵᱮ ᱵᱟᱹᱲᱤᱡ ᱵᱤᱨᱳᱫᱷ ᱨᱮᱫᱚ ᱞᱤᱧ ᱛᱟᱦᱮᱱ ᱜᱮᱭᱟ᱾ ᱫᱤᱥᱟᱹ ᱫᱚᱦᱚᱭᱟ, ᱵᱩᱡᱷᱟᱹᱣ? ᱮ ᱥᱟᱞᱠᱩ ᱵᱚᱭᱦᱟ, ᱥᱚᱱᱜᱤᱨ ᱵᱚᱭᱦᱟ, ᱪᱟᱞᱟᱜ ᱵᱮᱱ ᱫᱩ᱾ ᱫᱚᱠᱟᱱ ᱥᱟᱢᱟᱝ ᱨᱮ᱾ ᱫᱩᱞᱟᱹᱞ ᱫᱟᱫᱟ, ᱵᱟᱡᱟᱣ ᱮᱱᱟᱢ? ᱧᱮᱞ ᱢᱮ ᱥᱩᱵᱷᱟᱥ ᱵᱚᱠᱚᱧ, ᱛᱤᱦᱤᱧ ᱚᱠᱚᱭ ᱦᱚᱸ ᱯᱩᱛᱷᱤ ᱯᱟᱛᱷᱟᱢ ᱵᱟᱝ ᱠᱚ ᱯᱟᱲᱦᱟᱣ ᱠᱟᱱᱟ, ᱡᱟᱦᱟᱸ ᱠᱷᱟᱹᱛᱤᱨ ᱩᱱᱠᱩᱣᱟᱜ ᱜᱮᱭᱟᱱ ᱟᱨᱡᱟᱣ ᱵᱷᱟᱱᱰᱟᱨ ᱠᱷᱟᱹᱞᱤ ᱠᱟᱱ ᱛᱟᱠᱚᱣᱟ᱾ ᱫᱟᱫᱟ᱾ ᱟᱨ ᱚᱱᱟ ᱠᱷᱟᱹᱛᱤᱨ ᱟᱹᱛᱷᱟᱹᱲᱤ ᱥᱤᱭᱟᱹ ᱡᱟᱹᱨᱤ ᱥᱟᱥᱛᱟ ᱠᱟᱱ ᱛᱟᱠᱚᱣᱟ᱾ ᱯᱷᱩᱨᱜᱟᱹᱞ ᱫᱟᱫᱟ᱾ ᱤᱧ ᱞᱮᱠᱟᱱ ᱟᱭᱢᱟ ᱦᱚᱲ ᱯᱩᱛᱷᱤ ᱯᱟᱛᱷᱟᱢ ᱠᱚ ᱦᱚᱨ ᱨᱮ, ᱰᱟᱦᱟᱨ ᱨᱮ, ᱵᱟᱡᱟᱨ ᱨᱮ, ᱯᱚᱨᱚᱵᱽ ᱴᱟᱺᱰᱤ ᱨᱮᱠᱚ ᱥᱟᱨᱵᱷᱟᱨ ᱠᱟᱱᱛᱮ ᱯᱟᱹᱴᱷᱩᱣᱟᱹ ᱠᱚ ᱯᱩᱛᱷᱤ ᱯᱟᱛᱷᱟᱢ ᱠᱚ ᱧᱟᱢ ᱮᱫᱟ ᱠᱚ, ᱯᱟᱲᱦᱟᱣ ᱠᱟᱱᱟ ᱠᱚ, ᱜᱮᱭᱟᱱ ᱠᱚ ᱟᱨᱡᱟᱣ ᱡᱚᱝ ᱠᱟᱱᱟ᱾ ᱟᱨ ᱱᱚᱣᱟ ᱠᱚ ᱠᱷᱚᱱᱟᱜ ᱜᱮ ᱟᱵᱚᱨᱮᱱ ᱚᱱᱚᱞᱤᱭᱟᱹ ᱠᱚ, ᱥᱟᱯᱲᱟᱣᱤᱭᱟᱹ ᱠᱚ, ᱩᱪᱷᱟᱹᱱᱤᱭᱟᱹ ᱠᱚ ᱠᱟᱹᱢᱤ ᱨᱮ ᱞᱮᱛᱟᱲ ᱠᱚ ᱫᱷᱩᱨᱟᱹᱣ ᱟᱠᱟᱱ ᱛᱟᱵᱚᱱᱟ᱾ ᱫᱟᱫᱟ᱾ ᱮᱱᱠᱷᱟᱱ ᱚᱱᱠᱟᱱ ᱮᱴᱠᱮᱴᱚᱬᱮ ᱡᱩᱫᱤ ᱥᱤᱨᱡᱟᱹᱜᱼᱟ, ᱛᱚ ᱠᱷᱟᱱ ᱯᱟᱹᱴᱷᱩᱣᱟᱹ ᱠᱚ ᱚᱠᱟᱨᱮ ᱯᱩᱛᱷᱤ ᱯᱟᱛᱷᱟᱢ ᱠᱚ ᱧᱟᱢᱟ? ᱟᱵᱚᱨᱮᱱ ᱚᱱᱚᱞᱤᱭᱟᱹ ᱠᱚ, ᱩᱪᱷᱟᱹᱱᱤᱭᱟᱹ ᱠᱚ, ᱥᱟᱯᱲᱟᱣᱤᱭᱟᱹ ᱠᱚ ᱪᱤᱠᱟᱹᱛᱮ ᱠᱟᱹᱢᱤ ᱨᱮᱠᱚ ᱫᱷᱩᱨᱟᱹᱜ ᱛᱟᱵᱚᱱᱟ? ᱟᱨ ᱱᱩᱠᱩ ᱠᱚ ᱠᱟᱹᱢᱤ ᱨᱮ ᱵᱟᱠᱚ ᱫᱷᱩᱨᱟᱹᱣ ᱞᱮᱱᱠᱷᱟᱱ ᱟᱵᱚᱱᱟᱜ ᱥᱟᱶᱛᱟ, ᱞᱟᱠᱪᱟᱨ, ᱫᱷᱚᱨᱚᱢ, ᱯᱟᱹᱨᱥᱤ, ᱥᱟᱶᱦᱮᱫ ᱦᱟᱨᱟ ᱵᱩᱨᱩ ᱛᱟᱵᱚᱱᱟ ᱪᱤᱠᱟᱹᱛᱮ? ᱫᱟᱫᱟ᱾ ᱪᱤᱠᱟᱹᱛᱮ? ᱟᱹᱰᱤ ᱦᱟᱢᱟᱞ ᱠᱩᱠᱞᱤᱢ ᱫᱚᱦᱚ ᱠᱮᱫᱟ ᱯᱷᱩᱨᱜᱟᱹᱞ ᱫᱟᱫᱟ ᱤᱧ ᱥᱟᱢᱟᱝ ᱨᱮ᱾ ᱱᱚᱣᱟ ᱠᱩᱠᱞᱤ ᱨᱮᱭᱟᱜ ᱛᱮᱞᱟ ᱤᱧ ᱴᱷᱮᱱ ᱫᱚ ᱵᱟᱹᱱᱩᱜᱼᱟ ᱯᱷᱩᱨᱜᱟᱹᱞ ᱫᱟᱫᱟ᱾ ᱱᱚᱣᱟ ᱠᱩᱠᱞᱤ ᱨᱮᱭᱟᱜ ᱛᱮᱞᱟ ᱫᱚ ᱟᱵᱚ ᱥᱟᱶᱛᱟ ᱨᱮᱱ ᱟᱹᱜᱩᱣᱟᱹᱱ ᱠᱚᱜᱮ ᱠᱚ ᱮᱢ ᱫᱟᱲᱮᱭᱟᱜᱼᱟ᱾ ᱴᱷᱤᱠ ᱜᱮᱭᱟ, ᱴᱷᱤᱠ ᱜᱮᱭᱟ, ᱤᱧ ᱦᱚᱸ ᱱᱚᱣᱟ ᱠᱩᱠᱞᱤ ᱨᱮᱱᱟᱜ ᱛᱮᱞᱟ ᱵᱤᱪᱟᱹᱨᱤᱧ᱾ ᱢᱤᱨᱩ ᱪᱮᱬᱮ ᱨᱟᱜᱟ ᱫᱟᱫᱟ ᱵᱷᱟᱹᱭ ᱫᱟᱭᱟ ᱜᱮ᱾ ᱟᱹᱰᱤ ᱦᱟᱢᱟᱞ ᱠᱩᱠᱞᱤ, ᱢᱮᱱᱠᱷᱟᱱ ᱤᱧ ᱴᱷᱮᱱ ᱫᱚ ᱩᱱᱟᱹᱜ ᱦᱟᱢᱟᱞ ᱠᱩᱠᱞᱤ ᱨᱮᱭᱟᱜ ᱛᱮᱞᱟ ᱫᱚ ᱵᱟᱹᱱᱩᱜᱼᱟ᱾ ᱵᱮᱲᱟ ᱦᱚᱸ ᱟᱹᱰᱤ ᱢᱟᱨᱟᱝ ᱵᱮᱲᱟ ᱜᱚᱫ ᱟᱠᱟᱱᱟ, ᱞᱟᱡ ᱨᱮ ᱞᱩᱵᱩᱜ ᱢᱩᱡ ᱦᱚᱸᱠᱚ ᱜᱮᱜᱮᱨ ᱠᱟᱱᱟ᱾ ᱚᱱᱟᱜᱮ ᱫᱟᱠᱟ ᱡᱚᱢ ᱚᱲᱟᱜ ᱛᱤᱧ ᱪᱟᱞᱟᱜᱼᱟ ᱥᱮ ᱚᱲᱟᱜ ᱠᱷᱚᱱ ᱠᱚ ᱟᱹᱜᱩᱣᱟᱹᱧᱟ? ᱦᱟᱯᱮ, ᱡᱤᱱᱤᱥ ᱠᱚᱧ ᱜᱩᱪᱷᱟᱹᱣ ᱦᱟᱛᱟᱲ ᱞᱮᱜᱮ ᱥᱮ᱾ ᱞᱟᱹᱭᱫᱟᱹᱧ, ᱡᱚᱢ ᱧᱩ ᱠᱚᱫᱚᱢ ᱦᱤᱲᱤᱧ ᱠᱮᱫᱟ ᱥᱮ ᱪᱮᱫ? ᱩᱱᱟᱹᱜ ᱢᱟᱨᱟᱝ ᱠᱚᱲᱟᱭᱮᱱᱟ, ᱫᱤᱥᱟᱹ ᱫᱚ ᱵᱟᱹᱱᱩᱜ ᱛᱟᱢᱟ᱾ ᱮ ᱪᱷᱚᱴᱫᱟ, ᱟᱞᱚ ᱥᱮᱢ ᱮᱜᱮᱨᱤᱧᱟ᱾ ᱢᱤᱫ ᱵᱟᱨ ᱵᱩᱜᱤ ᱵᱟᱹᱲᱤᱡ ᱠᱟᱛᱷᱟ ᱠᱩᱞᱤ ᱞᱟᱦᱟᱧ ᱢᱮ᱾ ᱞᱟᱦᱟ ᱵᱟᱹᱥᱭᱟᱹᱢ ᱞᱮᱱ ᱢᱮ, ᱛᱟᱨᱯᱚᱨ ᱵᱩᱜᱤ ᱵᱟᱹᱲᱤᱡ ᱠᱟᱛᱷᱟ ᱫᱚᱧ ᱠᱩᱞᱤ ᱢᱮᱭᱟ᱾ ᱟᱪᱪᱷᱟ, ᱟᱪᱪᱷᱟ, ᱫᱮᱱ, ᱫᱮᱱ, ᱟᱹᱜᱩᱭ ᱢᱮ᱾ ᱛᱚ? ᱦᱮᱸ, ᱟᱹᱜᱩ ᱠᱟᱫᱟᱹᱧ᱾ ᱦᱟᱯᱛᱟ ᱨᱮ ᱢᱤᱫ ᱫᱤᱱ, ᱢᱤᱫ ᱵᱮᱲᱟ ᱚᱞ ᱪᱤᱠᱤ ᱞᱟᱝ ᱥᱮᱬᱟᱭᱟ᱾ ᱱᱤᱡᱮ ᱢᱚᱛᱚ ᱥᱮᱬᱟ ᱠᱟᱛᱮ ᱫᱚ ᱵᱟᱝ ᱦᱩᱭᱩᱜᱼᱟ ᱛᱚ, ᱟᱨᱚ ᱢᱤᱫ ᱵᱟᱨ ᱦᱚᱲ ᱥᱮᱬᱟ ᱟᱠᱚ ᱦᱩᱭᱩᱜ ᱛᱟᱢᱟ᱾ ᱮᱠᱟᱞ, ᱮᱴᱟᱜ ᱦᱚᱲ ᱫᱚ ᱵᱟᱝ, ᱮᱠᱟᱞ ᱟᱯᱱᱟᱨ ᱨᱮᱱ ᱦᱚᱲ ᱜᱮ᱾ ᱤᱧ ᱡᱩᱫᱤ ᱞᱟᱦᱟ ᱛᱮ ᱚᱞ ᱪᱤᱠᱤᱧ ᱥᱮᱬᱟ ᱠᱟᱜ ᱠᱮᱭᱟ ᱵᱟᱝ, ᱟᱢ ᱫᱚ ᱞᱩᱛᱩᱨ ᱯᱮᱴᱮᱨ ᱯᱮᱴᱮᱨ ᱛᱮᱧ ᱥᱮᱬᱟ ᱦᱚᱪᱚ ᱠᱮᱢᱟ᱾ ᱞᱩᱛᱩᱨ ᱯᱮᱴᱮᱨ ᱯᱮᱴᱮᱨ ᱛᱮᱢ ᱥᱮᱬᱟ ᱦᱚᱪᱚᱧᱟ᱾ ᱩᱱ ᱫᱤᱱ ᱫᱚ ᱚᱞ ᱪᱤᱠᱤ ᱥᱮᱬᱟ ᱞᱟᱹᱜᱤᱫ ᱢᱚᱱᱮ ᱜᱮ ᱵᱟᱭ ᱠᱷᱚᱡᱚᱜ ᱛᱟᱢ ᱛᱟᱦᱮᱸᱫ᱾ ᱛᱤᱦᱤᱧ ᱫᱚ ᱟᱢ ᱜᱮ ᱮᱠᱟᱞ ᱠᱷᱟᱛᱟ ᱠᱚᱞᱚᱢ ᱠᱚ ᱥᱟᱱᱟᱢ ᱥᱚᱸᱜᱮ ᱠᱟᱛᱮᱢ ᱦᱮᱡ ᱜᱚᱫ ᱟᱠᱟᱱᱟ᱾ ᱮᱠᱟᱞ, ᱤᱧ ᱥᱩᱢᱩᱝ ᱫᱚ ᱵᱟᱝ, ᱟᱛᱳ ᱨᱮᱱ ᱥᱟᱱᱟᱢ ᱜᱚᱜᱚ ᱦᱚᱲ ᱜᱮᱠᱚ ᱥᱟᱹᱛ ᱟᱠᱟᱱᱟ᱾ ᱥᱟᱱᱟᱢ ᱜᱚᱜᱚ ᱦᱚᱲ ᱠᱚ ᱦᱤᱡᱩᱜ ᱠᱟᱱᱟ? ᱦᱮᱸ ᱵᱟᱝᱠᱷᱟᱱ᱾ ᱱᱚᱣᱟ ᱠᱟᱛᱷᱟ ᱮᱠᱫᱚᱢ ᱥᱟᱹᱨᱤᱢ ᱞᱟᱹᱭ ᱮᱫᱟ? ᱮᱠᱫᱚᱢ ᱥᱟᱹᱨᱤ᱾ ᱚᱱᱟ ᱫᱚ ᱪᱮᱫ ᱞᱟᱹᱞᱟᱹᱭ ᱥᱟᱱᱟᱧ ᱠᱟᱱᱟ, ᱟᱸᱡᱚᱢᱟᱢ? ᱪᱮᱫ ᱞᱟᱹᱞᱟᱹᱭ ᱥᱟᱱᱟᱭᱮᱫ ᱢᱮᱭᱟ? ᱞᱟᱹᱭ ᱫᱟᱹᱧ ᱛᱚᱵᱮ᱾ ᱛᱷᱤᱨᱚᱜ ᱢᱮ! ᱱᱚᱣᱟ ᱫᱚᱠᱟᱱ ᱥᱟᱢᱟᱝ ᱨᱮᱢ ᱥᱮᱨᱮᱧ ᱫᱟ᱾ ᱦᱚᱲ ᱜᱮ ᱵᱟᱝ ᱪᱮᱫ ᱠᱚ ᱞᱟᱹᱭᱟ, ᱫᱚᱠᱟᱱ ᱥᱟᱢᱟᱝ ᱨᱮᱢ ᱥᱮᱨᱮᱧ ᱫᱟ᱾ ᱠᱷᱟᱹᱞᱤ ᱛᱷᱤᱨᱚᱜ ᱟᱨ ᱛᱷᱤᱨᱚᱜ ᱜᱮᱢ ᱢᱤᱛᱟᱹᱧ ᱠᱟᱱᱟ᱾ ᱯᱟᱹᱴᱤ ᱢᱤᱴᱤᱝ ᱠᱚᱨᱮ, ᱱᱮᱛᱟ ᱠᱚ ᱥᱟᱢᱟᱝ ᱠᱚᱨᱮ, ᱛᱤᱱᱟᱹᱜ ᱟᱞᱟᱫᱟ ᱟᱞᱟᱫᱟ ᱠᱚ ᱮᱱᱮᱡ ᱥᱮᱨᱮᱧ ᱮᱫᱟ᱾ ᱛᱟᱹᱭ ᱨᱮᱦᱚᱸ ᱪᱮᱫ ᱵᱟᱝ ᱪᱤᱠᱟᱹᱜ ᱠᱟᱱᱟ᱾ ᱟᱨ ᱤᱧ ᱫᱚ? ᱳ, ᱚᱠᱟ ᱥᱮᱱᱟᱜ ᱠᱟᱛᱷᱟ ᱚᱠᱟ ᱥᱮᱫ ᱮᱢ ᱤᱫᱤ ᱠᱮᱫᱟ? ᱢᱮᱱᱫᱟᱹᱧ ᱟᱵᱚ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱪᱚᱠ ᱛᱮ ᱢᱟᱥᱴᱟᱨ ᱫᱟ ᱥᱟᱶᱛᱮ ᱟᱛᱳ ᱨᱮᱱ ᱥᱟᱱᱟᱢ ᱦᱚᱲ ᱠᱚᱠᱚ ᱦᱤᱡᱩᱜ ᱠᱟᱱᱟ᱾ ᱟᱫᱚ ᱱᱚᱣᱟ ᱞᱟᱹᱜᱤᱫ ᱛᱮ ᱱᱚᱰᱮ ᱫᱚ ᱠᱟᱹᱴᱤᱡ ᱫᱚ ᱥᱟᱹᱛ ᱥᱟᱯᱲᱟᱣ ᱫᱚᱨᱠᱟᱨ, ᱡᱤᱱᱤᱥ ᱠᱚ ᱠᱟᱹᱴᱤᱡ ᱵᱟᱜᱟᱣ ᱜᱩᱪᱷᱟᱹᱣ ᱠᱟᱛᱮ ᱫᱚᱦᱚ ᱫᱚᱨᱠᱟᱨ᱾ ᱥᱟᱹᱨᱤ ᱠᱟᱛᱷᱟ, ᱪᱚ, ᱪᱚ, ᱵᱟᱜᱟᱣ ᱜᱩᱪᱷᱟᱹᱣ ᱠᱟᱱᱟ᱾ ᱪᱚᱞᱚ᱾ ᱮ, ᱥᱟᱹᱜᱩ ᱵᱚᱠᱚᱧ, ᱮ, ᱞᱚᱜᱚᱱ ᱦᱮᱡ ᱜᱚᱫᱚᱜ ᱢᱮᱥᱮ᱾ ᱢᱟᱹᱭ ᱵᱟᱹᱵᱩ ᱛᱟᱠᱚ᱾ ᱡᱟᱹᱱᱩᱢ ᱡᱟᱹᱱᱴᱤ ᱥᱟᱦᱟᱭ ᱯᱮ, ᱢᱤᱫ ᱢᱚᱱᱮ ᱜᱚᱴᱟᱭ ᱯᱮ, ᱱᱤᱛ ᱱᱟᱠᱷᱟᱱ ᱥᱟᱶᱛᱟ ᱡᱚᱛᱚᱱ ᱫᱚᱦᱚᱭ ᱯᱮ, ᱱᱤᱛ ᱱᱟᱠᱷᱟᱱ ᱥᱟᱶᱛᱟ ᱡᱚᱛᱚᱱ ᱫᱚᱦᱚᱭ ᱯᱮ, ᱱᱤᱛ ᱱᱟᱠᱷᱟᱱ ᱥᱟᱶᱛᱟ ᱡᱚᱛᱚᱱ ᱫᱚᱦᱚᱭ ᱯᱮ᱾ ᱟᱪᱪᱷᱟ, ᱥᱟᱱᱟᱢ ᱠᱚᱯᱮ ᱥᱮᱴᱮᱨ ᱠᱟᱱ ᱛᱟᱵᱚᱱᱟ ᱛᱚ? ᱦᱳᱭ, ᱥᱟᱱᱟᱢ ᱠᱚᱜᱮ ᱞᱮ ᱥᱮᱴᱮᱨ ᱟᱠᱟᱱᱟ᱾ ᱟᱪᱪᱷᱟ, ᱟᱪᱪᱷᱟ, ᱟᱹᱰᱤ ᱱᱟᱯᱟᱭ᱾ ᱢᱮᱱᱠᱷᱟᱱ ᱚᱱᱮ ᱠᱚᱪᱮ ᱟᱨ ᱛᱷᱚᱲᱚ ᱵᱟᱝ ᱠᱤᱱ ᱥᱮᱴᱮᱨ ᱟᱠᱟᱱᱟ᱾ ᱪᱮᱫᱟᱜ, ᱪᱮᱫ, ᱡᱟᱦᱟᱱᱟᱜ ᱚᱥᱩᱵᱤᱫᱷᱟ ᱥᱮ ᱪᱮᱫ? ᱠᱚᱪᱮ ᱟᱡ ᱢᱟᱨᱟᱝᱵᱟ ᱰᱩᱝᱨᱤ ᱥᱮᱫ ᱪᱟᱞᱟᱣ ᱞᱮᱱᱟ᱾ ᱟᱪᱪᱷᱟ᱾ ᱟᱫᱚ ᱡᱮᱞᱮᱧ ᱜᱮᱭᱟ ᱡᱚᱴᱮᱫ᱾ ᱤᱥ᱾ ᱟᱫᱚ ᱥᱟᱱᱟᱢ ᱠᱚᱞᱮ ᱥᱮᱴᱮᱨ ᱞᱮᱱ ᱜᱮᱭᱟ᱾ ᱦᱮᱸ, ᱦᱮᱸ᱾ ᱢᱮᱱᱠᱷᱟᱱ ᱜᱟᱹᱰᱤ ᱵᱟᱝ ᱪᱟᱞᱟᱛᱮ ᱦᱚᱥᱯᱤᱴᱟᱞ ᱵᱟᱝᱞᱮ ᱤᱫᱤ ᱫᱟᱲᱮᱭᱟᱫᱮᱭᱟ᱾ ᱟᱫᱚ ᱚᱱᱟᱛᱮ ᱠᱚᱪᱮ ᱟᱨ ᱛᱷᱚᱲᱚ ᱫᱚ ᱢᱚᱴᱚᱨ ᱥᱟᱭᱠᱮᱞ ᱛᱮᱜᱮ ᱨᱟᱱᱤᱵᱟᱸᱫᱷ ᱦᱚᱥᱯᱤᱴᱟᱞ ᱛᱮᱜᱮ ᱤᱫᱤ ᱠᱮᱫᱮᱭᱟ᱾ ᱡᱟᱠ, ᱟᱹᱰᱤ, ᱟᱹᱰᱤ ᱢᱚᱡᱽ, ᱟᱹᱰᱤ ᱢᱚᱡᱽ᱾ ᱱᱚᱝᱠᱟ ᱜᱮ ᱡᱩᱫᱤ ᱟᱵᱚ ᱵᱤᱧ ᱠᱤᱫᱤᱧ ᱠᱚ ᱡᱚᱴᱮᱫ ᱮᱢᱟᱱ ᱵᱚᱱᱟ, ᱛᱚᱵᱮ ᱠᱷᱟᱱ ᱚᱡᱷᱟ ᱜᱩᱱᱤᱱ ᱴᱷᱮᱱ ᱵᱟᱝ ᱪᱟᱞᱟᱣ ᱠᱟᱛᱮ ᱟᱹᱰᱤ ᱩᱥᱟᱹᱨᱟ ᱦᱟᱥᱯᱟᱛᱟᱞ ᱛᱮᱵᱚᱱ ᱪᱟᱞᱟᱜ ᱢᱟ, ᱦᱳᱭ ᱥᱮ? ᱚᱸᱰᱮ ᱥᱟᱱᱟᱢᱟᱜ ᱨᱟᱱ ᱢᱩᱨᱜᱟᱹᱱ ᱠᱚᱜᱮ ᱧᱟᱢᱚᱜᱼᱟ᱾ ᱟᱪᱪᱷᱟ, ᱱᱚᱣᱟ ᱥᱮᱪᱮᱫ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱪᱮᱫᱟᱜ ᱥᱮ ᱟᱯᱮ ᱠᱚ ᱧᱮᱞ ᱠᱟᱛᱮ ᱤᱧ ᱟᱹᱰᱤ ᱨᱟᱹᱥᱠᱟᱹᱧ ᱟᱴᱠᱟᱨᱮᱫᱼᱟ᱾ ᱫᱟ, ᱟᱯᱮ ᱥᱟᱱᱟᱢ ᱞᱮᱠᱟᱱ ᱩᱢᱮᱨᱟᱱ ᱦᱚᱲ ᱱᱚᱰᱮ ᱥᱮᱴᱮᱨ ᱢᱮᱱᱟᱜ ᱟᱠᱟᱫ ᱠᱚᱣᱟ᱾ ᱦᱳᱭ, ᱟᱪᱪᱷᱟ, ᱟᱵᱚ ᱱᱚᱣᱟ ᱤᱛᱩᱱ ᱟᱥᱲᱟ ᱨᱮᱱᱟᱜ ᱠᱟᱹᱢᱤ ᱦᱚᱨᱟ ᱮᱛᱚᱦᱚᱵ ᱞᱟᱦᱟ ᱯᱳᱭᱞᱳ ᱫᱚᱵᱚᱱ ᱱᱮᱦᱚᱨ ᱥᱮᱨᱮᱧᱟ᱾ ᱦᱳᱭ, ᱟᱪᱪᱷᱟ, ᱢᱟ ᱛᱟᱦᱞᱮ ᱯᱟᱱᱟᱦᱤ ᱠᱚ ᱢᱤᱫ ᱫᱷᱟᱨᱮ ᱠᱚᱭ ᱛᱟᱵᱚᱱ ᱯᱮ ᱟᱨ ᱛᱤᱸᱜᱩᱱ ᱛᱟᱵᱚᱱ ᱯᱮ᱾ ᱢᱟ, ᱡᱚᱲ ᱛᱤ ᱠᱟᱛᱮ ᱛᱤᱸᱜᱩᱱ ᱛᱟᱵᱚᱱ ᱯᱮ, ᱦᱳᱭ᱾ ᱢᱟ, ᱮᱛᱚᱦᱚᱵ᱾ ᱡᱚᱦᱟᱨ, ᱡᱚᱦᱟᱨ, ᱵᱤᱫᱩ ᱪᱟᱸᱫᱟᱱ ᱜᱩᱱᱚ ᱪᱟᱪᱟᱞᱟᱴᱤ᱾ ᱚᱞ ᱵᱤᱨᱫᱟᱹ ᱜᱮᱭᱟᱱᱟ ᱪᱟᱪᱟᱞᱟᱠᱤ᱾ ᱵᱩᱨᱫᱤ ᱜᱮᱭᱟᱱᱟ ᱠᱟᱴᱚ ᱜᱮᱛᱤ ᱫᱤᱞ ᱫᱟᱲᱮ ᱵᱟᱞᱮ ᱜᱮᱛᱤ᱾ ᱫᱮᱥᱮ ᱤᱧ ᱦᱚᱸ ᱫᱤᱥᱟᱹ ᱤᱢᱟᱹᱧ ᱵᱤᱱ᱾ ᱟᱹᱵᱤᱱᱟᱜ ᱫᱟᱭᱟ ᱢᱟᱭᱟᱛᱮ ᱥᱮᱭᱟᱱ ᱠᱚᱠᱚ ᱜᱮᱭᱟᱱᱚᱜ ᱠᱷᱟᱱ᱾ ᱫᱮᱥᱮ ᱤᱧ ᱦᱚᱸ ᱟᱹᱠᱤᱞ ᱤᱢᱟᱹᱧ ᱵᱤᱱ᱾ ᱢᱚᱱᱮ ᱟᱞᱚ ᱮᱴᱟᱜᱚᱜ ᱢᱟ, ᱢᱚᱱᱮ ᱢᱮᱱᱛᱤᱧ ᱵᱩᱥᱟᱹᱲᱚᱜ ᱢᱟ᱾ ᱵᱩᱜᱤ ᱵᱟᱹᱲᱤᱡ ᱡᱚᱛᱚ ᱧᱮᱞ ᱧᱟᱢᱟ᱾ ᱡᱚᱦᱟᱨ, ᱡᱚᱦᱟᱨ, ᱵᱤᱫᱩ ᱪᱟᱸᱫᱟᱱ, ᱜᱩᱱ ᱵᱤᱨᱫᱟᱹ ᱪᱟᱪᱟᱞᱟᱠᱤ᱾ ᱚᱞ ᱵᱤᱨᱫᱟᱹ ᱜᱮᱭᱟᱱᱟ ᱪᱟᱪᱟᱞᱟᱠᱤ᱾ ᱢᱟ ᱟᱫᱚ ᱥᱟᱱᱟᱢ ᱠᱚ ᱫᱩᱲᱩᱵ ᱛᱟᱵᱚᱱ ᱯᱮ᱾ ᱧᱮᱞ ᱯᱮ, ᱟᱵᱚ ᱢᱟᱹᱱᱢᱤ ᱢᱚᱱᱮᱨᱮ ᱦᱤᱱᱟᱹ ᱱᱤᱭᱟᱹ ᱦᱤᱸᱥᱟᱹ ᱥᱩᱭᱟᱹ, ᱠᱟᱹᱭᱡᱟᱹ ᱠᱷᱟᱹᱯᱟᱹᱨᱤ, ᱥᱟᱱᱟᱢ ᱮᱴᱠᱮᱴᱚᱬᱮ ᱛᱟᱦᱮᱱ ᱜᱮᱭᱟ᱾ ᱥᱟᱱᱟᱢ ᱮᱴᱠᱮᱴᱚᱬᱮ ᱦᱤᱸᱥᱟᱹ ᱥᱩᱭᱟᱹ ᱥᱟᱦᱟ ᱠᱟᱛᱮ ᱟᱵᱚᱣᱟᱜ ᱥᱮᱪᱮᱫ ᱟᱠᱷᱲᱟ ᱫᱚ ᱛᱚᱨᱟᱣ ᱤᱫᱤ ᱦᱩᱭᱩᱜ ᱛᱟᱵᱚᱱᱟ, ᱦᱳᱭ ᱥᱮ? ᱱᱚᱣᱟ ᱥᱮᱪᱮᱫ ᱟᱠᱷᱲᱟ ᱨᱮ ᱟᱹᱰᱤ ᱟᱭᱢᱟ ᱥᱮᱬᱟ ᱛᱮᱱᱟᱜ ᱢᱮᱱᱟᱜ ᱟᱠᱟᱫᱟ᱾ ᱡᱚᱠᱷᱚᱱ ᱜᱮ ᱱᱚᱣᱟ ᱠᱚ ᱥᱟᱱᱟᱢᱟᱜ ᱵᱚᱱ ᱥᱮᱬᱟᱭᱟ, ᱩᱱ ᱠᱷᱟᱱ ᱜᱮᱵᱚᱱ ᱵᱩᱡᱷᱟᱹᱣ ᱫᱟᱲᱮᱭᱟᱜᱼᱟ ᱡᱮ ᱮᱴᱟᱜ ᱪᱤᱠᱤ ᱠᱷᱚᱱᱟᱜ ᱟᱵᱚᱣᱟᱜ ᱥᱟᱱᱛᱟᱲᱤ ᱪᱤᱠᱤ ᱛᱤᱱᱟᱹᱜ ᱥᱚᱨᱮᱥᱟ ᱟᱨ ᱛᱤᱱᱟᱹᱜ ᱵᱤᱜᱽᱜᱟᱱ ᱵᱷᱤᱛᱛᱤᱠᱟ᱾ ᱟᱨ ᱱᱤᱭᱟᱹ ᱦᱚᱸᱵᱚᱱ ᱵᱩᱡᱷᱟᱹᱣ ᱫᱟᱲᱮᱭᱟᱜᱼᱟ ᱡᱮ ᱟᱵᱚ ᱥᱟᱱᱛᱟᱲᱤ ᱯᱟᱹᱨᱥᱤ, ᱥᱟᱶᱦᱮᱫ, ᱞᱟᱠᱪᱟᱨ, ᱫᱷᱚᱨᱚᱢ, ᱟᱵᱚᱣᱟᱜ ᱢᱟᱹᱡᱷᱤ ᱥᱤᱥᱴᱮᱢ ᱛᱤᱱᱟᱹᱜ ᱠᱮᱴᱮᱡ ᱛᱟᱵᱚᱱᱟ᱾ ᱦᱮᱸ, ᱯᱷᱩᱨᱜᱟᱹᱞ ᱫᱟᱫᱟ, ᱪᱮᱫ ᱡᱟᱦᱟᱱᱟᱜ ᱮᱢ ᱞᱟᱹᱭᱫᱟ? ᱱᱚᱣᱟ ᱠᱟᱛᱷᱟ ᱦᱚᱸ ᱥᱟᱹᱨᱤᱭᱟ᱾ ᱢᱟᱱᱮ, ᱟᱵᱚᱣᱟᱜ ᱥᱟᱹᱨᱤ ᱫᱷᱚᱨᱚᱢ ᱡᱚᱢᱥᱤᱢ ᱵᱤᱱᱛᱤ ᱨᱮ ᱢᱮᱱᱟᱜ ᱟᱠᱟᱫᱟ᱾ ᱦᱳᱭ᱾ ᱟᱵᱚ ᱫᱚ, ᱟᱵᱚ ᱥᱟᱱᱛᱟᱲ ᱫᱚ ᱵᱚᱸᱜᱟ ᱦᱚᱯᱚᱱ ᱠᱟᱱᱟ ᱵᱚᱱ᱾ ᱮᱠᱫᱚᱢ, ᱮᱠᱫᱚᱢ᱾ ᱚᱱᱟ ᱦᱚᱛᱮᱡ ᱛᱮ ᱟᱵᱚᱣᱟᱜ ᱯᱟᱹᱨᱥᱤ ᱦᱚᱸ ᱵᱚᱸᱜᱟ ᱯᱟᱹᱨᱥᱤ ᱠᱟᱱ ᱛᱟᱵᱚᱱᱟ᱾ ᱦᱳᱭ, ᱦᱳᱭ, ᱦᱳᱭ᱾ ᱦᱚᱸᱜᱼᱚᱱᱟ ᱯᱟᱹᱨᱥᱤ ᱛᱮ ᱟᱵᱚᱨᱮᱱ ᱜᱤᱫᱟᱹᱨ ᱠᱷᱚᱱ ᱠᱟᱹᱴᱤᱡ ᱠᱟᱹᱴᱤᱡ ᱠᱷᱚᱱ ᱜᱮ ᱡᱩᱫᱤ ᱥᱟᱱᱛᱟᱲᱤ ᱛᱮᱠᱚ ᱨᱚᱲᱟ, ᱚᱞ ᱪᱤᱠᱤ ᱛᱮᱠᱚ ᱚᱞᱟ, ᱟᱨ ᱱᱩᱠᱩ ᱡᱩᱫᱤ ᱚᱞ ᱯᱟᱲᱦᱟᱣ ᱠᱚ ᱥᱮᱬᱟᱭᱟ, ᱟᱹᱰᱤ ᱥᱮᱬᱟ ᱥᱮᱬᱟ ᱚᱞ ᱯᱟᱲᱦᱟᱣ ᱠᱚ ᱥᱮᱬᱟ ᱫᱟᱲᱮᱭᱟᱜᱼᱟ᱾ ᱮᱠᱫᱚᱢ᱾ ᱟᱹᱰᱤ ᱢᱟᱨᱟᱝ ᱢᱟᱨᱟᱝ ᱦᱚᱲ ᱠᱚ ᱵᱮᱱᱟᱣ ᱫᱟᱲᱮᱭᱟᱜᱼᱟ ᱠᱚ᱾ ᱚᱱᱟ ᱦᱚᱛᱮᱡ ᱛᱮ ᱤᱧᱟᱹᱜ ᱢᱮᱢᱮᱱ ᱫᱚ, ᱟᱵᱚ ᱥᱟᱱᱛᱟᱲ ᱨᱮᱱ ᱢᱟᱹᱭ ᱵᱟᱹᱵᱩ ᱠᱚᱫᱚ ᱠᱟᱹᱴᱤᱡ ᱠᱟᱹᱴᱤᱡ ᱠᱷᱚᱱ ᱜᱮ ᱥᱟᱱᱛᱟᱲᱤ ᱛᱮᱵᱚᱱ ᱨᱚᱲ ᱦᱚᱪᱚ ᱠᱚᱣᱟ᱾ ᱦᱳᱭ, ᱦᱳᱭ᱾ ᱟᱨ ᱚᱞ ᱪᱤᱠᱤ ᱛᱮᱜᱮ ᱵᱚᱱ ᱚᱞ ᱦᱚᱪᱚ ᱠᱚᱣᱟ ᱵᱚᱱ᱾ ᱟᱨ ᱱᱚᱣᱟ ᱯᱟᱹᱨᱥᱤ ᱛᱮ ᱡᱟᱦᱟᱸᱭ ᱚᱞ ᱯᱟᱲᱦᱟᱣ ᱥᱮᱬᱟᱭᱟ, ᱩᱱᱤ ᱫᱚ ᱫᱷᱟᱹᱨᱛᱤ ᱨᱮᱱᱟᱜ ᱮᱴᱟᱜ ᱮᱴᱟᱜ ᱯᱟᱹᱨᱥᱤ ᱦᱚᱸ ᱟᱹᱰᱤ ᱟᱞᱜᱟ ᱛᱮᱜᱮ ᱥᱮᱬᱟ ᱫᱟᱲᱮᱭᱟᱜᱼᱟᱭ᱾ ᱮᱠᱟᱞ, ᱮᱠᱟᱞ᱾ ᱮᱠᱮᱱ ᱤᱱᱟᱹ ᱥᱩᱢᱩᱝ ᱫᱚ ᱵᱟᱝ, ᱡᱟᱱᱟᱢ ᱯᱟᱹᱨᱥᱤ ᱛᱮ ᱚᱞ ᱯᱟᱲᱦᱟᱣ ᱥᱮᱬᱟ ᱞᱮᱠᱷᱟᱱ ᱫᱚ ᱟᱵᱚ ᱛᱟᱞᱟᱨᱮ ᱡᱩᱢᱤᱫ ᱟᱹᱰᱤ ᱠᱮᱴᱮᱡᱚᱜᱼᱟ᱾ ᱟᱨ ᱡᱩᱢᱤᱫ ᱵᱚᱱ ᱠᱮᱴᱮᱡ ᱞᱮᱠᱷᱟᱱ, ᱱᱚᱜᱼᱚᱭ ᱡᱮᱢᱚᱱ ᱦᱚᱞᱟ ᱢᱟᱦᱫᱮᱨ ᱚᱱᱟ ᱟᱡᱚᱫᱤᱭᱟᱹ ᱨᱮ ᱟᱵᱚᱨᱮᱱ ᱵᱟᱸᱠᱩᱲᱟ ᱜᱚᱰᱮᱛ ᱵᱤᱯᱞᱚᱵ ᱥᱚᱨᱮᱱ ᱠᱚ ᱯᱩᱞᱤᱥ ᱠᱚ ᱟᱴᱚᱠ ᱠᱮᱫᱮᱭᱟ ᱠᱚ᱾ ᱮᱠᱫᱚᱢ, ᱮᱠᱫᱚᱢ᱾ ᱚᱸᱰᱮ ᱟᱵᱚ ᱡᱚᱛᱚ ᱵᱚᱱ ᱡᱟᱣᱨᱟ ᱫᱟᱲᱮ ᱠᱚᱜᱼᱟ ᱵᱚᱱ᱾ ᱟᱨ ᱡᱩᱢᱤᱫ ᱵᱟᱝᱛᱮ ᱛᱤᱦᱤᱧ ᱟᱵᱚᱨᱮᱱ ᱴᱤᱰᱤᱯᱤ ᱠᱚᱞᱮᱡᱽ ᱨᱮᱱ ᱢᱟᱨᱥᱟᱞ ᱠᱤᱥᱠᱩ ᱵᱮᱟᱭᱤᱱᱤ ᱵᱷᱟᱵᱛᱮ, ᱚᱱᱱᱟᱭ ᱵᱷᱟᱵᱛᱮ ᱩᱱᱤ ᱠᱚ ᱚᱯᱚᱢᱟᱱᱮ ᱠᱟᱱ ᱛᱟᱵᱚᱱᱟ ᱠᱚ᱾ ᱱᱚᱝᱠᱟ ᱠᱟᱛᱮ ᱡᱚᱛᱚᱱ ᱫᱚᱯᱛᱚᱨ ᱨᱮ ᱟᱵᱚᱨᱮᱱ ᱱᱤᱛᱚᱜ ᱡᱟᱦᱟᱸᱭ ᱠᱚᱠᱚ ᱞᱟᱦᱟ ᱟᱠᱟᱱ ᱛᱟᱵᱚᱱᱟ ᱠᱚ, ᱠᱟᱹᱢᱤ ᱠᱟᱱ ᱛᱟᱵᱚᱱᱟ ᱠᱚ, ᱟᱹᱰᱤ ᱟᱭᱢᱟ ᱚᱱᱠᱟ ᱵᱟᱹᱭᱨᱤ ᱴᱷᱮᱱ ᱠᱷᱚᱱ ᱮᱴᱠᱮᱴᱚᱬᱮ ᱠᱚ ᱧᱟᱢ ᱫᱟᱠᱚ᱾ ᱚᱱᱟ ᱦᱚᱛᱮᱡ ᱛᱤᱧ ᱢᱮᱱ ᱠᱟᱱᱟ, ᱯᱳᱭᱞᱳ ᱠᱷᱚᱱ ᱜᱮ ᱟᱵᱚ ᱫᱚ ᱥᱟᱱᱛᱟᱲᱤ ᱛᱮᱵᱚᱱ ᱨᱚᱲᱟ, ᱚᱞ ᱪᱤᱠᱤ ᱛᱮᱵᱚᱱ ᱥᱮᱬᱟᱭᱟ, ᱮᱠᱫᱚᱢ᱾ ᱳᱭ ᱯᱟᱲᱦᱟᱜ ᱵᱚᱱ ᱥᱮᱬᱟᱭᱟ, ᱟᱵᱚᱣᱟᱜ ᱡᱟᱹᱛᱤ ᱫᱷᱚᱨᱚᱢ ᱵᱚᱱ ᱡᱤᱭᱟᱹᱣᱟ, ᱡᱩᱢᱤᱫ ᱵᱚᱱ ᱠᱮᱴᱮᱡ ᱛᱟᱵᱚᱱᱟ᱾ ᱮᱠᱫᱚᱢ, ᱮᱠᱟᱞ ᱥᱟᱹᱨᱤ ᱠᱟᱛᱷᱟ, ᱮᱠᱟᱞ ᱥᱟᱹᱨᱤ ᱠᱟᱛᱷᱟ ᱯᱷᱩᱨᱜᱟᱹᱞ ᱫᱟᱫᱟᱢ ᱞᱟᱹᱭ ᱠᱟᱫᱟ᱾ ᱢᱟ, ᱫᱩᱲᱩᱵ ᱛᱟᱵᱚᱱ ᱢᱮ᱾ ᱡᱩᱢᱤᱫ ᱫᱟᱲᱮ ᱫᱚ ᱟᱹᱰᱤ ᱢᱟᱨᱟᱝ ᱫᱟᱲᱮ ᱠᱟᱱ ᱛᱟᱵᱚᱱᱟ, ᱟᱨ ᱱᱚᱣᱟ ᱞᱟᱹᱜᱤᱫ ᱛᱮ ᱟᱵᱚ ᱥᱤᱠᱷᱱᱟᱹᱛ ᱰᱟᱦᱟᱨ ᱛᱮ ᱛᱟᱲᱟᱢ ᱦᱩᱭᱩᱜ ᱛᱟᱵᱚᱱᱟ᱾ ᱵᱟᱲᱟᱭ ᱠᱟᱜ ᱯᱮ, ᱱᱚᱰᱮ ᱡᱟᱦᱟᱸ ᱠᱚᱵᱚᱱ ᱥᱮᱬᱟᱭᱟ, ᱚᱱᱟᱜᱮ ᱟᱯᱮ ᱥᱟᱶᱛᱟ ᱛᱟᱞᱟᱨᱮ ᱯᱟᱥᱱᱟᱣ ᱛᱟᱵᱚᱱ, ᱦᱳᱭ ᱥᱮ? ᱟᱵᱚᱣᱟᱜ ᱯᱟᱹᱨᱥᱤ, ᱟᱵᱚᱣᱟᱜ ᱡᱟᱱᱟᱢ ᱟᱲᱟᱝ ᱡᱩᱫᱤ ᱟᱵᱚᱛᱮ ᱵᱟᱵᱚᱱ ᱦᱟᱨᱟ ᱵᱩᱨᱩᱭᱟ, ᱚᱠᱚᱭ ᱦᱟᱨᱟ ᱵᱩᱨᱩᱭ ᱛᱟᱵᱚᱱᱟ? ᱚᱱᱟ ᱛᱮᱜᱮᱧ ᱞᱟᱹᱭ, ᱨᱚᱦᱚᱭᱟᱵᱚᱱ ᱯᱟᱹᱨᱥᱤ ᱯᱚᱦᱟ᱾ ᱟᱹᱵᱤᱱᱟᱜ ᱚᱠᱛᱚ ᱫᱚ ᱫᱮᱵᱚᱱ ᱡᱚᱛᱚᱱ ᱦᱟᱨᱟᱭᱟ, ᱛᱮᱨᱫᱮᱡ ᱟᱠᱟᱫ ᱞᱮᱠᱟ ᱜᱮᱵᱚᱱ ᱵᱟᱦᱟ ᱦᱚᱪᱚᱭᱟ᱾ ᱢᱟ ᱫᱚ, ᱱᱤᱛᱚᱜ ᱫᱚ ᱤᱛᱩᱱ ᱟᱥᱲᱟ ᱨᱮᱱᱟᱜ ᱚᱞᱚᱜ ᱯᱟᱲᱦᱟᱜ ᱠᱟᱹᱨᱤ ᱠᱚᱵᱚᱱ ᱮᱛᱚᱦᱚᱵᱟ, ᱦᱳᱭ? ᱟᱪᱪᱷᱟ, ᱤᱧ ᱦᱟᱸᱜ ᱤᱧ ᱞᱟᱹᱭ ᱤᱫᱤᱭᱟ, ᱤᱱᱟᱹ ᱛᱟᱭᱱᱚᱢ ᱛᱮ ᱟᱯᱮ ᱥᱟᱱᱟᱢ ᱠᱚ ᱢᱤᱫ ᱛᱮᱯᱮ ᱞᱟᱹᱭ ᱤᱫᱤ ᱛᱟᱵᱚᱱᱟ, ᱦᱳᱭ? ᱢᱟ᱾ ᱥᱟᱹᱜᱩ ᱵᱚᱠᱚᱧ, ᱪᱮᱫ? ᱢᱟ ᱞᱟᱹᱭ ᱢᱮ᱾ ᱢᱮᱱᱫᱟ, ᱟᱫᱚ ᱱᱚᱣᱟ ᱫᱚ ᱮᱠᱮᱱ ᱵᱚᱱ ᱚᱞᱟ, ᱯᱟᱲᱦᱟᱣ, ᱟᱫᱚ ᱚᱞ ᱵᱟᱵᱚᱱ ᱚᱞᱟ? ᱚᱞ ᱫᱚ ᱦᱟᱸᱜ ᱛᱮᱦᱮᱧ ᱫᱚ ᱵᱟᱵᱚᱱ ᱚᱞᱟ, ᱦᱳᱭ᱾ ᱟᱪᱪᱷᱟ᱾ ᱚᱞ ᱫᱚ ᱜᱟᱯᱟ ᱵᱚᱱ ᱚᱞᱟ᱾ ᱴᱷᱤᱠ᱾ ᱡᱚᱛᱚ ᱦᱟᱸᱜ ᱢᱤᱫ ᱫᱤᱱ ᱛᱮᱫᱚ ᱵᱟᱵᱚᱱ ᱥᱮᱬᱟ ᱫᱟᱲᱮᱭᱟᱜᱼᱟ᱾ ᱮᱠᱫᱚᱢ᱾ ᱵᱟᱹᱭ ᱵᱟᱹᱭ ᱛᱮ ᱥᱟᱱᱟᱢ ᱵᱚᱱ ᱪᱮᱫᱟ᱾ ᱦᱳᱭ᱾ ᱮᱠᱫᱚᱢ᱾ ᱛᱮᱦᱮᱧ ᱫᱚ ᱮᱠᱟᱞ ᱪᱤᱠᱤ ᱥᱟᱞᱟᱜ ᱵᱚᱱ ᱩᱯᱨᱩᱢᱚᱜᱼᱟ᱾ ᱦᱮᱸ᱾ ᱟᱪᱪᱷᱟ, ᱢᱟ, ᱴᱷᱤᱠ᱾ ᱫᱩᱲᱩᱵ᱾ ᱢᱟ, ᱛᱟᱦᱞᱮᱧ ᱞᱟᱹᱭᱫᱟ, ᱦᱮᱸ? ᱦᱳᱭ, ᱢᱟ᱾ ᱚ, ᱚᱛ, ᱚ, ᱚᱝ, ᱚᱞ, ᱟ, ᱟᱠ, ᱟᱡ, ᱟᱢ, ᱟᱹᱣ, ᱤ, ᱤᱥ, ᱤᱦ, ᱤᱧ, ᱤᱨ, ᱩ, ᱩᱡ, ᱩᱫ, ᱩᱲ, ᱩᱭ, ᱮ, ᱮᱛ, ᱮᱰ, ᱮᱱ, ᱮᱨ, ᱳ, ᱳᱴ, ᱳᱵ, ᱳ, ᱳᱦ᱾ ᱟᱨ ᱱᱚᱣᱟ ᱫᱚ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱦᱟᱨᱠᱟ, ᱚᱦᱚᱫ᱾ ᱟᱨ ᱞᱟᱛᱟᱨ ᱫᱚ ᱦᱟᱸᱜ ᱛᱮᱦᱮᱧ ᱫᱚ ᱵᱟᱝ, ᱜᱟᱯᱟ, ᱦᱳᱭ ᱥᱮ? ᱢᱟᱥᱴᱟᱨ ᱫᱟ, ᱦᱮᱸ, ᱦᱮᱸ᱾ ᱤᱧ ᱫᱚ ᱟᱹᱰᱤ ᱨᱟᱹᱥᱠᱟᱹᱧ ᱵᱩᱡᱷᱟᱹᱣ ᱮᱫᱟ᱾ ᱟᱢ ᱥᱟᱱᱟᱢ ᱟᱹᱛᱩ ᱦᱚᱲ ᱠᱚ, ᱥᱟᱱᱟᱢ ᱦᱚᱲ ᱠᱚ ᱱᱚᱜᱼᱚᱭ ᱡᱮ ᱢᱤᱫ ᱠᱟᱜ ᱠᱚᱣᱟ᱾ ᱦᱳᱭ, ᱦᱳᱭ᱾ ᱤᱧ ᱫᱚ ᱪᱟ ᱫᱚᱠᱟᱱ ᱨᱮ ᱥᱟᱨᱟᱫᱤᱱᱤᱧ ᱧᱮᱞ ᱠᱚᱣᱟ ᱛᱚ, ᱛᱤᱱᱟᱹᱜ ᱜᱟᱱ ᱠᱚ ᱛᱚᱨᱡᱟᱜ ᱟᱠᱚ, ᱵᱤᱨᱳᱫᱚᱜ ᱟᱠᱚ, ᱦᱟᱱᱟᱭ ᱠᱩᱥᱤᱭᱟᱜᱼᱟ, ᱱᱚᱣᱟᱭ ᱠᱩᱥᱤᱭᱟᱜᱼᱟ, ᱦᱟᱱᱟ ᱢᱚᱦᱚᱞ, ᱱᱚᱣᱟ ᱜᱟᱶᱛᱟ, ᱦᱟᱱᱟ ᱪᱤᱠᱤ, ᱱᱚᱣᱟ ᱪᱤᱠᱤ, ᱛᱤᱱᱟᱹᱜ ᱠᱤᱪᱷᱩ ᱦᱩᱭᱩᱜᱼᱟ᱾ ᱢᱮᱱᱠᱷᱟᱱ ᱟᱵᱚ ᱡᱮ ᱦᱚᱲ ᱠᱟᱱᱟ ᱵᱚᱱ, ᱮᱱᱛᱮ ᱨᱮᱦᱚᱸ ᱡᱮ ᱢᱤᱫᱚᱜ ᱨᱮᱱᱟᱜ ᱟᱢ ᱱᱚᱜᱼᱚᱭ ᱥᱩᱛᱟᱹᱢ ᱢᱤᱫᱴᱟᱝ ᱠᱷᱤᱢ ᱵᱮᱱᱟᱣ ᱠᱟᱜ ᱛᱟᱵᱚᱱᱟ, ᱟᱹᱰᱤ ᱨᱟᱹᱥᱠᱟᱹᱧ ᱵᱩᱡᱽ ᱮᱫᱟ ᱢᱟᱥᱴᱟᱨ ᱫᱟ, ᱟᱹᱰᱤ ᱨᱟᱹᱥᱠᱟᱹ᱾ ᱮᱠᱟᱞ, ᱮᱠᱟᱞ, ᱱᱚᱣᱟ ᱜᱮᱛᱚ ᱡᱟᱹᱨᱩᱲ ᱠᱟᱱᱟ, ᱦᱮᱸ᱾ ᱥᱟᱶᱛᱟ ᱨᱮᱵᱚᱱ ᱛᱟᱦᱮᱱᱟ, ᱥᱟᱶ ᱥᱟᱶᱛᱮ ᱛᱟᱦᱮᱱ ᱜᱮᱛᱚ ᱥᱟᱶᱛᱟ, ᱦᱮᱸ᱾ ᱦᱳᱭ, ᱦᱳᱭ, ᱵᱚᱠᱚᱧ, ᱪᱮᱫ ᱡᱟᱦᱟᱸ ᱢᱟᱨᱥᱟᱞ ᱜᱚᱢᱠᱮ᱾ ᱦᱳᱭ᱾ ᱛᱮᱦᱮᱧ ᱢᱟ ᱟᱹᱰᱤ ᱨᱟᱹᱥᱠᱟᱹᱧ ᱵᱩᱡᱷᱟᱹᱣ ᱮᱫᱟ ᱢᱟᱨᱥᱟᱞ ᱜᱚᱢᱠᱮ᱾ ᱟᱪᱪᱷᱟ᱾ ᱪᱮᱫᱟᱜ ᱥᱮ ᱦᱟᱱᱮ ᱥᱮᱛᱟᱜ ᱨᱮ ᱵᱤᱴᱤ ᱥᱟᱱᱛᱟᱞᱤ ᱢᱤᱰᱤᱭᱟᱢ ᱵᱤᱨᱫᱟᱹᱜᱟᱲ ᱛᱮᱧ ᱤᱫᱤ ᱠᱮᱫᱮᱭᱟ᱾ ᱦᱮᱸ, ᱦᱮᱸ, ᱦᱮᱸ᱾ ᱡᱟᱦᱟᱸᱭ ᱨᱟᱞᱤ ᱵᱤᱴᱤ ᱯᱮ ᱪᱟᱱᱟᱪ ᱛᱮ ᱤᱝᱞᱤᱥ ᱢᱤᱰᱤᱭᱟᱢ ᱨᱮ ᱪᱮᱫ ᱜᱮ ᱵᱟᱭ ᱪᱮᱫ ᱫᱟᱲᱮ ᱠᱟᱣᱫᱟ᱾ ᱩᱱᱤ ᱞᱟᱞᱤ ᱵᱤᱴᱤ ᱛᱮᱦᱮᱧ ᱢᱤᱫ ᱫᱤᱱ ᱛᱮ ᱱᱚᱣᱟ ᱥᱟᱱᱟᱢ ᱪᱤᱠᱤ ᱠᱚᱭ ᱩᱨᱩᱢ ᱠᱟᱫᱟ᱾ ᱵᱟᱦ᱾ ᱟᱨᱦᱚᱸ ᱨᱟᱹᱥᱠᱟᱹ ᱨᱮᱱᱟᱜ ᱠᱟᱛᱷᱟ ᱪᱮᱫ ᱫᱟᱫᱟ ᱵᱟᱲᱟᱭᱟᱢ? ᱪᱮᱫ ᱠᱟᱛᱷᱟ? ᱢᱤᱫᱴᱟᱝ ᱚᱱᱚᱬᱦᱮ ᱦᱚᱸᱭ ᱢᱩᱠᱷᱚᱥᱛᱚ ᱠᱟᱫᱟ᱾ ᱵᱟᱦ, ᱱᱚᱣᱟ ᱢᱟ ᱟᱹᱰᱤ ᱨᱟᱹᱥᱠᱟᱹ, ᱟᱹᱰᱤ ᱜᱚᱨᱚᱵᱽ ᱨᱮᱱᱟᱜ ᱠᱟᱛᱷᱟ ᱥᱟᱭᱤᱱ ᱵᱚᱠᱚᱧ, ᱦᱮᱸ? ᱤᱧᱤᱧ ᱢᱮᱛᱟᱢ ᱛᱟᱦᱮᱸ ᱥᱮ, ᱥᱚᱱᱟ ᱨᱩᱯᱟᱹ ᱯᱟᱸᱡᱟ ᱮᱴᱟᱜ ᱟᱞᱚᱢ ᱪᱟᱞᱟᱜ, ᱟᱢ ᱥᱩᱨ ᱨᱮᱜᱮ ᱢᱮᱱᱟᱜᱼᱟ ᱫᱟᱢᱟᱱ ᱫᱟᱢᱟᱱ ᱫᱩᱨᱤᱵ᱾ ᱮᱠᱟᱞ ᱥᱟᱹᱨᱤ ᱠᱟᱛᱷᱟᱢ ᱢᱮᱱ ᱠᱟᱫᱟ ᱫᱟᱫᱟ᱾ ᱮ ᱞᱟᱞᱤ ᱵᱤᱴᱤ, ᱪᱮᱫ ᱚᱱᱚᱬᱦᱮᱢ ᱥᱮᱬᱟ ᱠᱟᱫᱟ? ᱫᱮᱞᱟ ᱥᱮ, ᱫᱮᱞᱟ ᱥᱮ, ᱫᱮᱞᱟ ᱵᱤᱴᱤ, ᱞᱟᱹᱭ ᱟᱸᱡᱚᱢ ᱟᱞᱟᱝ ᱢᱮ, ᱫᱮᱞᱟ, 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 ᱦᱟᱸᱰᱮ ᱦᱤᱡᱩᱜ ᱢᱮ, ᱫᱮᱞᱟ, ᱫᱮᱞᱟ, ᱫᱮᱞᱟ᱾ ᱦᱮᱸ, ᱱᱚᱰᱮ ᱛᱤᱸᱜᱩ᱾ ᱢᱟ, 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 ᱞᱟᱹᱭ ᱢᱮ᱾ ᱡᱚᱦᱟᱨ, ᱤᱧᱟᱹᱜ ᱧᱩᱛᱩᱢ ᱨᱟᱞᱤ ᱥᱚᱨᱮᱱ᱾ ᱤᱧ ᱢᱤᱫᱴᱟᱝ ᱚᱱᱚᱬᱦᱮ ᱞᱟᱹᱭ ᱠᱟᱛᱮ ᱟᱸᱡᱚᱢ ᱟᱵᱚᱱ ᱠᱟᱹᱱᱟᱹᱧ᱾ ᱚᱱᱚᱬᱦᱮ ᱨᱮᱱᱟᱜ ᱧᱩᱛᱩᱢ ᱦᱟᱱᱮ ᱧᱮᱞᱚᱜ ᱠᱟᱱ᱾ ᱚᱞ ᱠᱟᱫᱟᱭ ᱯᱚᱱᱰᱤᱛ ᱨᱚᱜᱷᱩᱱᱟᱛᱷ ᱢᱩᱨᱢᱩ᱾ ᱦᱟᱱᱮ ᱧᱮᱞᱚᱜ ᱠᱟᱱ, ᱵᱩᱨᱩ ᱧᱮᱞᱚᱜ ᱠᱟᱱ, ᱚᱛ ᱠᱷᱚᱱ ᱫᱚ ᱩᱥᱩᱞ ᱟᱠᱟᱱ, ᱦᱮᱸᱫᱮ ᱜᱮ ᱧᱮᱞᱚᱜ ᱠᱟᱱ᱾ ᱫᱟᱨᱮ ᱠᱚ ᱢᱮᱱᱟᱜ, ᱫᱷᱤᱨᱤ ᱠᱚ ᱢᱮᱱᱟᱜ, ᱠᱩᱞ ᱵᱟᱱᱟ ᱠᱚ ᱢᱮᱱᱟᱜ ᱠᱚ, ᱦᱟᱹᱛᱤ ᱠᱚ ᱢᱮᱱᱟᱜ ᱠᱚ᱾ ᱦᱟᱱᱮ ᱧᱮᱞᱚᱜ ᱠᱟᱱ, ᱥᱮᱨᱢᱟ ᱧᱮᱞᱚᱜ ᱠᱟᱱ, ᱛᱤᱱᱟᱹᱜ ᱪᱚᱝ ᱥᱟᱺᱜᱤᱧ ᱟᱠᱟᱱ, ᱞᱤᱞ ᱜᱮ ᱧᱮᱞᱚᱜ ᱠᱟᱱ᱾ ᱥᱤᱧ ᱵᱚᱸᱜᱟ ᱢᱮᱱᱟᱭ, ᱪᱟᱸᱫᱚ ᱦᱚᱸ ᱢᱮᱱᱟᱭ, ᱤᱯᱤᱞ ᱮᱸᱜᱮᱞ ᱢᱮᱱᱟᱜ ᱠᱚ, ᱦᱚᱭ ᱨᱤᱢᱤᱞ ᱠᱚ ᱢᱮᱱᱟᱜ᱾ ᱡᱚᱦᱟᱨ᱾ ᱞᱟᱞᱤ ᱵᱤᱴᱤ ᱛᱤᱱᱟᱹᱜ ᱢᱚᱡᱽ ᱡᱟᱱᱟᱢ ᱯᱟᱹᱨᱥᱤ ᱛᱮ ᱚᱱᱚᱬᱦᱮ ᱠᱟᱛᱮ ᱟᱸᱡᱚᱢᱟᱜ ᱵᱚᱱᱟ, ᱦᱮᱸ? ᱧᱮᱞ ᱠᱮᱫᱟᱢ ᱛᱚ ᱥᱟᱭᱤᱱ ᱵᱚᱠᱚᱧ? ᱡᱟᱱᱟᱢ ᱯᱟᱹᱨᱥᱤ, ᱡᱟᱱᱟᱢ ᱟᱭᱳ ᱛᱚᱣᱟ ᱨᱮᱱᱟᱜ ᱛᱤᱱᱟᱹᱜ ᱜᱩᱱ ᱢᱮᱱᱟᱜ ᱟᱠᱟᱫᱟ᱾ ᱚᱱᱟ ᱛᱮᱜᱮ ᱛᱚ ᱤᱧᱤᱧ ᱢᱮᱢᱮᱱ, ᱱᱤᱛ ᱱᱚᱰᱮ ᱡᱟᱦᱟᱸ ᱛᱤᱱᱟᱹᱜ ᱵᱚᱱ ᱥᱮᱴᱮᱨ ᱟᱠᱟᱱᱟ, ᱡᱷᱚᱛᱚ ᱠᱚᱴᱷᱮᱱ ᱜᱮ ᱱᱮᱦᱚᱨ, 2025 ᱢᱟᱱᱮ 2025 ᱥᱟᱞ ᱫᱚ ᱟᱵᱚ ᱥᱟᱱᱟᱢ ᱠᱚᱴᱷᱮᱱ ᱟᱹᱰᱤ ᱢᱟᱹᱱ ᱢᱚᱦᱚᱛᱟᱱ ᱥᱟᱞ ᱠᱟᱱᱟ᱾ ᱱᱤᱭᱟᱹ ᱥᱟᱞ ᱨᱮᱜᱮ ᱜᱩᱨᱩ ᱜᱚᱢᱠᱮᱭᱟᱜ ᱥᱚᱨᱮᱥ ᱥᱤᱨᱡᱟᱹᱣ ᱚᱞᱪᱤᱠᱤ, ᱡᱟᱦᱟᱸ ᱫᱚ ᱟᱵᱚ ᱥᱟᱱᱟᱢ ᱠᱚᱣᱟᱜ ᱢᱚᱱᱮ ᱢᱮᱫ ᱮ ᱢᱟᱨᱥᱟᱞᱟ, ᱚᱱᱟ ᱨᱮᱱᱟᱜ ᱜᱮ 100 ᱥᱮᱨᱢᱟ ᱯᱩᱨᱟᱹᱜ ᱠᱟᱱᱟ᱾ ᱱᱤᱭᱟᱹ 100 ᱥᱮᱨᱢᱟ ᱯᱩᱨᱟᱹᱣ ᱨᱮ ᱤᱧ, ᱟᱢ, ᱟᱵᱚ ᱥᱟᱱᱟᱢ ᱠᱚ ᱢᱚᱱᱮ ᱢᱤᱫ ᱠᱟᱛᱮ ᱠᱤᱨᱭᱟᱹ ᱵᱚᱱ ᱦᱟᱛᱟᱣᱟ, ᱚᱞᱪᱤᱠᱤᱧ ᱥᱮᱬᱟᱭᱟ, ᱚᱞᱪᱤᱠᱤᱧ ᱥᱮᱬᱟᱣᱟᱠᱚᱣᱟ᱾ ᱰᱚᱠᱴᱚᱨ ᱵᱤ ᱟᱨ ᱟᱢᱵᱮᱫᱠᱚᱨ ᱮ ᱞᱟᱹᱭ ᱟᱠᱟᱫᱟ, ᱟᱢ ᱡᱟᱦᱟᱸ ᱵᱷᱟᱜᱤᱢ ᱥᱮᱬᱟᱭᱟ, ᱚᱱᱟᱜᱮ ᱟᱨᱦᱚᱸ ᱥᱚᱢᱟᱡᱽ ᱨᱮᱱ ᱦᱚᱲ ᱥᱮᱬᱟ ᱟᱠᱚ ᱢᱮ᱾ ᱚᱱᱟᱛᱮ ᱤᱧ ᱦᱚᱧ ᱢᱮᱢᱮᱱ ᱠᱟᱱᱟ, ᱱᱤᱛ ᱱᱚᱰᱮ ᱡᱟᱦᱟᱸ ᱛᱤᱱᱟᱹᱜ ᱵᱚᱱ ᱥᱮᱬᱟ ᱟᱠᱟᱫᱟ, ᱚᱱᱟ ᱠᱚᱜᱮ ᱟᱢᱨᱮᱱ ᱚᱲᱟᱜ ᱨᱮᱱ ᱦᱚᱲ ᱠᱚ ᱦᱩᱭᱩᱜ, ᱟᱛᱳ ᱨᱮᱱ ᱦᱚᱲ ᱠᱚ ᱦᱩᱭᱩᱜ, ᱪᱟᱦᱮ ᱥᱚᱢᱟᱡᱽ ᱨᱮᱱ ᱦᱚᱲ ᱠᱚ ᱦᱩᱭᱩᱜ, ᱡᱷᱚᱛᱚ ᱜᱮ ᱯᱮ ᱦᱚᱲ ᱠᱟᱛᱮ ᱵᱚᱱ ᱥᱮᱬᱟ ᱟᱠᱚ ᱢᱟ᱾ ᱱᱤᱭᱟᱹ ᱠᱤᱨᱟᱹ ᱦᱟᱛᱟᱣ ᱠᱟᱛᱮ ᱵᱚᱱ ᱵᱮᱨᱮᱫᱟ᱾ ᱮᱸᱰᱮᱠᱷᱟᱱ ᱜᱮ ᱱᱤᱭᱟᱹ ᱥᱟᱞᱮ ᱵᱷᱤᱛᱤᱨ ᱨᱮᱜᱮ ᱟᱵᱚ ᱡᱷᱚᱛᱚ ᱦᱚᱲ ᱥᱟᱱᱛᱟᱲ ᱛᱮᱵᱚᱱ ᱨᱚᱲᱟ, ᱚᱞ ᱪᱤᱠᱤ ᱛᱮᱵᱚᱱ ᱚᱞ ᱫᱟᱲᱮᱭᱟᱜᱼᱟ᱾ ᱚᱱᱟ ᱛᱮᱜᱮ ᱛᱚᱧ ᱢᱮᱢᱮᱱ, ᱥᱤᱠᱷᱱᱟᱹᱛ ᱵᱮᱜᱚᱨ ᱵᱟᱹᱱᱩᱜᱼᱟᱱ ᱢᱟᱹᱱ, ᱧᱩᱛᱟᱹᱛ ᱢᱚᱱᱮ ᱨᱮ ᱡᱮᱢᱵᱮᱫ ᱢᱮ ᱠᱚᱥᱤᱭᱟᱹᱡᱟᱹᱨᱤ ᱰᱟᱹᱱ᱾ ᱮᱦᱚ ᱟᱹᱫᱤᱢ, ᱡᱟᱹᱯᱤᱫᱟᱢ ᱛᱤᱢᱤᱱ ᱫᱤᱱ, ᱮᱵᱷᱮᱱᱚᱜ ᱢᱮ, ᱪᱮᱸᱜᱷᱟᱜ ᱢᱮ, ᱦᱩᱨᱞᱟᱹᱭ ᱛᱟᱢ ᱥᱤᱠᱷᱱᱟᱹᱛ ᱦᱩᱞᱥᱟᱨ ᱠᱟᱹᱯᱤ᱾ ᱞᱟᱦᱟᱱᱛᱤ ᱥᱟᱶᱟᱨ ᱞᱟᱹᱜᱤᱫ ᱠᱟᱹᱢᱤ ᱟᱞᱚᱢ ᱦᱟᱹᱯᱤ᱾ ᱜᱟᱨᱡᱟᱣ ᱟᱲᱟᱝ ᱛᱮ ᱞᱟᱹᱭ ᱢᱮ, ᱵᱟᱝ, ᱵᱟᱹᱧ ᱵᱟᱛᱟᱣ ᱟᱯᱮᱭᱟ ᱚᱱᱟ ᱵᱷᱮᱞᱠᱤ᱾ ᱥᱤᱠᱷᱱᱟᱹᱛ ᱞᱟᱹᱜᱤᱫ ᱯᱩᱨᱟᱹᱣ ᱜᱮᱭᱟᱞᱮ ᱢᱤᱥᱚᱱ ᱚᱞᱪᱤᱠᱤ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱛᱚᱨ ᱢᱮᱱᱟᱜ ᱛᱟᱢᱟ, ᱟᱢ ᱢᱮᱱᱟᱢ᱾ ᱛᱚᱨ ᱢᱮᱱᱟᱜ ᱛᱟᱢᱟ, ᱟᱢ ᱢᱮᱱᱟᱢ᱾ ᱟᱹᱵᱤᱱᱟᱜ ᱚᱠᱛᱚ ᱫᱚ ᱢᱩᱪᱟᱹᱫ ᱟᱠᱟᱱᱟ᱾ ᱛᱚᱨ ᱢᱮᱱᱟᱜ ᱛᱟᱢᱟ, ᱟᱢ ᱢᱮᱱᱟᱢ᱾ ᱡᱚᱦᱟᱨ᱾ ᱟᱨ ᱨᱟᱱᱤᱵᱟᱸᱫᱷ ᱟᱨᱥᱟᱞ ᱜᱟᱶᱛᱟ ᱠᱷᱚᱱ ᱡᱟᱦᱟᱸ ᱢᱤᱫ ᱠᱤᱛᱟᱹ ᱜᱟᱭᱟᱱ ᱦᱮᱯᱨᱟᱣ ᱞᱮ ᱥᱟᱯᱲᱟᱣ ᱞᱮᱫ ᱫᱚ, ᱚᱱᱟ ᱫᱚ ᱱᱚᱰᱮ ᱜᱮᱞᱮ ᱢᱩᱪᱟᱹᱫ ᱠᱮᱜᱼᱟ᱾